ᱥᱟᱱᱟᱢ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱱᱤᱛᱚᱜ ᱡᱟᱦᱟᱸ ᱱᱚᱰᱮ ᱯᱮ ᱧᱮᱞ ᱫᱟᱲᱮᱭᱟᱜ ᱠᱟᱱᱟ ᱡᱮ ᱢᱤᱫ ᱵᱤᱛᱟᱹ ᱦᱟᱥᱟ MCQ ᱯᱨᱚᱥᱱᱚ ᱩᱛᱛᱚᱨ᱾ ᱱᱚᱰᱮ ᱡᱟᱦᱟᱸ ᱵᱷᱤᱰᱤᱭᱳ ᱠᱚ ᱟᱯᱞᱳᱰ ᱦᱩᱭᱩᱜ ᱠᱟᱱᱟ, ᱢᱮᱱᱫᱚ ᱦᱩᱰᱤᱧ ᱠᱟᱹᱦᱱᱤ ᱠᱚ ᱱᱤᱛᱚᱜ ᱪᱟᱞᱟᱜ ᱠᱟᱱᱟ᱾ ᱛᱚ ᱦᱩᱰᱤᱧ ᱠᱟᱹᱦᱱᱤ ᱡᱟᱦᱟᱸ ᱠᱚᱵᱚᱱ ᱯᱟᱲᱦᱟᱣ ᱠᱟᱱᱟ, ᱚᱱᱟ ᱠᱚᱨᱮᱱᱟᱜ ᱜᱮ ᱡᱟᱦᱟᱸ ᱫᱚ ᱦᱩᱭᱩᱜ ᱠᱟᱱᱟ ᱡᱮ MCQ ᱠᱩᱠᱞᱤ ᱛᱮᱞᱟ ᱟᱠᱷᱲᱟ ᱱᱚᱣᱟ ᱥᱟᱯᱲᱟᱣ ᱠᱟᱱᱟ᱾ ᱮᱵᱚᱝ ᱱᱚᱝᱠᱟ ᱜᱮ ᱡᱮ ᱡᱟᱦᱟᱸ ᱠᱟᱹᱦᱱᱤ ᱠᱚ ᱯᱟᱲᱦᱟᱜ ᱦᱩᱭᱩᱜ ᱠᱟᱱᱟ, ᱚᱱᱟ ᱠᱚᱨᱮᱱᱟᱜ ᱡᱟᱦᱟᱸ MCQ ᱠᱩᱠᱞᱤ ᱛᱮᱞᱟ ᱦᱩᱭᱩᱜᱼᱟ, ᱚᱱᱟ ᱠᱚᱦᱚᱸ ᱦᱩᱭᱩᱜᱼᱟ᱾ ᱛᱚ ᱫᱤᱱᱟᱹᱢ ᱫᱤᱱ ᱜᱮ ᱱᱚᱣᱟ ᱤᱭᱩᱴᱩᱵᱽ ᱪᱮᱱᱮᱞ ᱨᱮ ᱞᱟᱭᱤᱵᱷ ᱠᱞᱟᱥ ᱦᱩᱭᱩᱜ ᱠᱟᱱᱟ ᱥᱮᱛᱟᱜ 8ᱴᱟ ᱠᱷᱚᱱᱟᱜ᱾ ᱟᱨ ᱱᱚᱣᱟ ᱨᱮ ᱞᱚᱜᱚᱱ ᱞᱚᱜᱚᱱ ᱡᱚᱭᱮᱱᱚᱜ ᱛᱟᱵᱚᱱ ᱯᱮ᱾ ᱟᱨ ᱚᱱᱟ ᱞᱮᱠᱟ ᱛᱮᱜᱮ ᱛᱮᱦᱮᱧᱟᱜ ᱡᱟᱦᱟᱸ ᱠᱞᱟᱥ, ᱚᱱᱟ ᱵᱚᱱ ᱮᱛᱚᱦᱚᱵᱟ᱾ ᱟᱨ ᱯᱚᱨᱚᱵᱚᱨᱛᱤ ᱠᱷᱮᱛᱨᱮ ᱦᱚᱸ ᱡᱟᱦᱟᱸ ᱜᱩᱞᱳ ᱠᱟᱹᱦᱱᱤ ᱢᱮᱱᱟᱜ ᱠᱟᱫᱟ, ᱜᱟᱢᱟᱢ ᱢᱮᱱᱟᱜ ᱠᱟᱫᱟ, ᱜᱟᱭᱟᱱ ᱢᱮᱱᱟᱜ ᱠᱟᱫᱟ, ᱡᱷᱚᱛᱚᱱᱟᱜ ᱜᱮ ᱚᱱᱠᱟ ᱯᱚᱨ ᱯᱚᱨ ᱦᱤᱡᱩᱜᱼᱟ᱾ ᱟᱨ ᱢᱤᱫᱴᱟᱝ ᱩᱪᱷᱟᱹᱱ ᱡᱟᱦᱟᱸ ᱫᱚ ᱛᱟᱦᱮᱱ ᱠᱟᱱᱟ ᱡᱮ ᱱᱚᱣᱟ ᱤᱭᱩᱴᱩᱵᱽ ᱯᱟᱦᱴᱟ ᱠᱷᱚᱱ ᱜᱮ ᱱᱚᱝᱠᱟᱱᱟᱜ ᱵᱷᱤᱰᱤᱭᱳ ᱮᱢ ᱦᱩᱭ ᱞᱮᱱᱟ, ᱡᱟᱦᱟᱸ ᱫᱚ ᱦᱩᱭᱩᱜ ᱠᱟᱱᱟ ᱚᱱᱞᱟᱭᱤᱱ ᱛᱮ ᱡᱟᱦᱟᱸ ᱯᱮᱰ ᱠᱳᱨᱥ ᱪᱟᱞᱟᱜ ᱠᱟᱱ ᱛᱟᱞᱮᱭᱟ, ᱚᱱᱟ ᱡᱟᱦᱟᱸᱭ ᱯᱮ ᱦᱟᱛᱟᱣᱟ, ᱡᱟᱦᱟᱸ ᱱᱟᱢᱵᱟᱨ ᱛᱟᱦᱮᱸ ᱠᱟᱱᱟ ᱡᱮ 8637890368, ᱱᱚᱣᱟ ᱨᱮ ᱢᱮᱥᱮᱡᱽ ᱠᱟᱛᱮ, ᱦᱳᱣᱟᱴᱥᱮᱯ ᱱᱟᱢᱵᱟᱨ ᱱᱚᱣᱟ ᱜᱮ ᱢᱮᱥᱮᱡᱽ ᱠᱟᱛᱮ ᱞᱟᱹᱭ ᱛᱟᱵᱚᱱ ᱯᱮ, ᱦᱮᱸ ᱥᱮ᱾ ᱡᱟᱦᱟᱸᱭ ᱠᱳᱨᱥ ᱨᱮᱯᱮ ᱵᱷᱚᱨᱛᱤᱜᱼᱟ ᱚᱱᱟ ᱦᱚᱸ, ᱟᱨ ᱵᱟᱝᱠᱷᱟᱱ ᱡᱟᱦᱟᱸ ᱥᱩᱫᱷᱩ ᱱᱳᱴᱥ ᱥᱮ ᱢᱮᱴᱮᱨᱤᱭᱟᱞᱥ ᱯᱮ ᱦᱟᱛᱟᱣᱟ, ᱩᱱᱠᱩ ᱦᱚᱸ ᱯᱮ ᱡᱳᱜᱟᱡᱳᱜᱽ ᱫᱟᱲᱮᱭᱟᱜᱼᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ ᱡᱮ ᱚᱠᱟ ᱞᱮᱠᱟᱱᱟᱜ ᱱᱳᱴᱥ ᱯᱨᱳᱵᱷᱟᱭᱰᱟᱨ ᱦᱩᱭᱩᱜ ᱠᱟᱱᱟ ᱥᱮ ᱮᱢ ᱦᱩᱭᱩᱜ ᱠᱟᱱᱟ, ᱱᱚᱰᱮ ᱯᱮ ᱵᱩᱡᱷᱟᱹᱣ ᱫᱟᱲᱮᱭᱟᱜ ᱠᱟᱱᱟ ᱟᱨ ᱚᱠᱟ ᱞᱮᱠᱟ ᱠᱞᱟᱥ ᱦᱩᱭᱩᱜ ᱠᱟᱱᱟ, ᱦᱮᱸ ᱥᱮ᱾ ᱛᱚ ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱠᱞᱟᱥ, ᱚᱱᱟ ᱫᱚ ᱦᱩᱭᱩᱜ ᱠᱟᱱᱟ 8ᱴᱟ ᱠᱷᱚᱱᱟᱜ ᱮᱛᱚᱦᱚᱵ ᱠᱟᱛᱷᱟ᱾ ᱛᱚ ᱮᱛᱚᱦᱚᱵ ᱦᱩᱭᱩᱜᱼᱟ᱾ ᱡᱟᱦᱟᱸᱭ ᱠᱚ ᱮᱠᱷᱚᱱᱳ ᱟᱹᱣᱨᱤ ᱯᱮ ᱡᱚᱭᱮᱱᱚᱜᱼᱟ ᱞᱟᱭᱤᱵᱷ ᱨᱮ, ᱞᱚᱜᱚᱱ ᱞᱚᱜᱚᱱ ᱡᱚᱭᱮᱱᱚᱜ ᱛᱟᱵᱚᱱ ᱯᱮ᱾ ᱚᱱᱟ ᱞᱟᱹᱜᱤᱫ ᱛᱮᱜᱮ ᱠᱟᱹᱴᱤᱡ ᱱᱚᱰᱮ ᱴᱟᱭᱤᱢ ᱚᱯᱮᱠᱠᱷᱟ ᱦᱩᱭᱩᱜ ᱠᱟᱱᱟ᱾ ᱛᱚ ᱱᱚᱝᱠᱟ ᱜᱮ ᱡᱟᱦᱟᱸ ᱫᱚ ᱮᱥᱮᱥᱥᱤ ᱵᱤᱱᱤᱰ ᱥᱮ ᱡᱷᱟᱲᱠᱷᱚᱸᱰ ᱮᱥᱮᱥᱥᱤ ᱳᱭᱮᱥᱴ ᱵᱮᱝᱜᱚᱞ ᱨᱮ ᱦᱩᱭᱩᱜ ᱠᱟᱱᱟ᱾ ᱛᱚ ᱚᱱᱟ ᱨᱮᱱᱟᱜ ᱡᱟᱦᱟᱸ ᱫᱚ ᱫᱚᱨᱠᱷᱟᱥᱛᱚ ᱯᱮᱨᱮᱡ ᱥᱮ ᱮᱯᱞᱤᱠᱮᱥᱚᱱ ᱯᱮᱨᱮᱡ ᱨᱮᱱᱟᱜ ᱡᱟᱦᱟᱸ ᱚᱠᱛᱚ ᱫᱚ ᱠᱤᱱᱛᱩ ᱟᱨᱚ ᱠᱚ ᱵᱟᱹᱲᱛᱤ ᱠᱟᱫᱟ, ᱦᱮᱸ ᱥᱮ᱾ ᱡᱟᱦᱟᱸ ᱨᱮ ᱢᱩᱪᱟᱹᱫ ᱠᱟᱛᱷᱟ, ᱚᱱᱟ ᱠᱷᱚᱱᱟᱜ ᱟᱨᱚ ᱢᱤᱫ ᱦᱚᱯᱛᱟ ᱜᱟᱱ ᱞᱮᱠᱟ ᱠᱚ ᱵᱟᱹᱲᱛᱤ ᱠᱟᱫᱟ᱾ ᱟᱨ ᱵᱤᱱᱤᱰ ᱦᱚᱸ ᱠᱤᱱᱛᱩ ᱚᱱᱠᱟᱜᱮ ᱛᱟᱭᱚᱢᱚᱜᱼᱟ, ᱡᱮ ᱡᱟᱦᱟᱸ ᱠᱚ ᱞᱟᱹᱭᱮᱫ ᱛᱮ ᱯᱷᱟᱥᱴ ᱩᱭᱤᱠ, ᱚᱱᱟ ᱦᱚᱭᱛᱳ ᱥᱮᱠᱮᱱᱰ ᱩᱭᱤᱠ ᱵᱟ ᱛᱷᱟᱨᱰ ᱩᱭᱤᱠ ᱦᱚᱸ ᱦᱩᱭ ᱫᱟᱲᱮᱭᱟᱜᱼᱟ, ᱮᱯᱨᱤᱞ, ᱤᱭᱟᱹ ᱨᱮᱱᱟᱜ, ᱥᱮᱯᱴᱮᱢᱵᱚᱨ ᱨᱮᱱᱟᱜ ᱡᱟᱦᱟᱸ ᱯᱚᱨᱤᱠᱠᱷᱟ ᱥᱮ᱾ ᱛᱚ ᱚᱱᱟ ᱞᱮᱠᱟᱛᱮ ᱟᱨ ᱵᱮᱥᱤ ᱵᱟᱹᱱᱩᱜ ᱨᱮᱦᱚᱸ ᱥᱚᱢᱚᱭ, ᱛᱚ ᱡᱚᱛᱚ ᱛᱤᱱᱟᱹᱜᱴᱟ ᱱᱚᱰᱮ ᱵᱷᱤᱰᱤᱭᱳ ᱞᱮᱠᱟ ᱠᱟᱛᱮ ᱟᱯᱮ ᱠᱚᱴᱷᱮᱱ ᱟᱹᱜᱩ ᱦᱩᱭᱩᱜ ᱠᱟᱱᱟ, ᱚᱱᱟ ᱢᱤᱫᱴᱟᱝ ᱢᱟᱨᱟᱝ ᱠᱟᱛᱷᱟ᱾ ᱟᱨ ᱡᱟᱦᱟᱸᱭ ᱯᱮᱰ ᱠᱳᱨᱥ ᱯᱮ ᱦᱟᱛᱟᱣᱟ, ᱩᱱᱠᱩ ᱫᱚ ᱠᱤᱱᱛᱩ ᱢᱮᱴᱮᱨᱤᱭᱟᱞᱥ ᱚᱴᱳᱢᱮᱴᱤᱠ ᱯᱮ ᱧᱟᱢᱟ, ᱯᱮᱰ ᱞᱮᱠᱷᱟᱱ ᱜᱮ ᱢᱮᱴᱮᱨᱤᱭᱟᱞᱥ ᱯᱮ ᱧᱟᱢᱟ᱾ ᱟᱨ ᱚᱱᱠᱟ ᱞᱮᱠᱟᱛᱮ ᱟᱯᱮ ᱯᱮ ᱯᱟᱲᱦᱟᱣ ᱯᱮ ᱮᱛᱚᱦᱚᱵ ᱫᱟᱲᱮᱭᱟᱜᱼᱟ, ᱦᱮᱸ ᱥᱮ᱾ ᱛᱚ ᱚᱱᱟᱜᱮ ᱦᱩᱭᱩᱜ ᱠᱟᱱᱟ, ᱡᱟᱦᱟᱸᱭ ᱡᱩᱫᱤ ᱠᱳᱨᱥ ᱢᱮᱴᱮᱨᱤᱭᱟᱞᱥ ᱯᱮ ᱦᱟᱛᱟᱣᱟ, ᱮᱸᱰᱮᱠᱷᱟᱱ ᱞᱚᱜᱚᱱ ᱞᱚᱜᱚᱱ ᱡᱳᱜᱟᱡᱳᱜᱽ ᱛᱟᱵᱚᱱ ᱯᱮ, ᱦᱮᱸ ᱥᱮ᱾ ᱡᱟᱦᱟᱸ ᱱᱟᱢᱵᱟᱨ ᱦᱩᱭᱩᱜ ᱠᱟᱱᱟ, ᱱᱟᱢᱵᱟᱨ ᱫᱚ ᱱᱚᱣᱟ ᱠᱟᱱᱟ᱾ ᱱᱚᱣᱟ ᱦᱩᱭᱩᱜ ᱠᱟᱱᱟ ᱢᱳᱵᱟᱭᱤᱞ ᱱᱟᱢᱵᱟᱨ, ᱱᱚᱰᱮ ᱡᱳᱜᱟᱡᱳᱜᱽ ᱛᱟᱵᱚᱱ ᱯᱮ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱡᱮ ᱚᱠᱟ ᱞᱮᱠᱟᱱᱟᱜ ᱱᱳᱴᱥ ᱠᱚ ᱮᱢ ᱦᱩᱭᱩᱜ ᱠᱟᱱᱟ, ᱦᱮᱸ ᱥᱮ᱾ ᱚᱱᱟ ᱫᱚ ᱥᱩᱫᱷᱩ ᱠᱟᱹᱦᱱᱤ ᱮᱢ ᱦᱩᱭᱩᱜ ᱠᱟᱱᱟ, ᱠᱟᱹᱦᱱᱤ ᱨᱮᱱᱟᱜ ᱜᱮ᱾ ᱮᱨᱯᱚᱨ ᱡᱟᱦᱟᱸ ᱥᱤᱞᱮᱵᱟᱥ ᱢᱮᱱᱟᱜ ᱠᱟᱫᱟ, ᱚᱱᱟ ᱵᱷᱤᱛᱛᱤᱠ ᱜᱮ ᱠᱤᱱᱛᱩ ᱪᱤᱠᱟᱹᱜ ᱠᱟᱱᱟ ᱡᱮ ᱮᱢ ᱦᱩᱭᱩᱜ ᱠᱟᱱᱟ, ᱦᱮᱸ ᱥᱮ᱾ ᱛᱚ ᱱᱚᱣᱟ ᱫᱚ ᱦᱩᱭᱩᱜ ᱠᱟᱱᱟ 03 68, 86 37 89 03 68᱾ ᱱᱚᱣᱟ ᱫᱚ ᱦᱩᱭᱩᱜ ᱠᱟᱱᱟ ᱦᱳᱣᱟᱴᱥᱮᱯ ᱱᱟᱢᱵᱟᱨ, ᱱᱚᱣᱟ ᱨᱮ ᱢᱮᱥᱮᱡᱽ ᱛᱟᱵᱚᱱ ᱯᱮ᱾ ᱟᱨ ᱡᱟᱦᱟᱸᱭᱟᱜ ᱫᱚ ᱞᱟᱹᱠᱛᱤ ᱢᱮᱱᱟᱜ ᱠᱷᱟᱱ, ᱵᱟᱰᱟᱭ ᱦᱚᱪᱚᱧ ᱛᱟᱵᱚᱱ ᱯᱮ, ᱦᱮᱸ ᱥᱮ᱾ ᱛᱚ ᱡᱟᱭᱦᱳᱠ ᱠᱟᱱᱟ, ᱛᱮᱦᱮᱧᱟᱜ ᱡᱟᱦᱟᱸ ᱞᱟᱭᱤᱵᱷ ᱠᱞᱟᱥ ᱛᱚ ᱱᱤᱛᱚᱜ ᱱᱚᱰᱮ ᱮᱛᱚᱦᱚᱵᱚᱜᱼᱟ, ᱡᱟᱦᱟᱸ 8ᱴᱟ ᱵᱟᱡᱟᱣ ᱠᱟᱱᱟ, ᱦᱮᱸ ᱥᱮ᱾ ᱛᱚ ᱱᱚᱰᱮ ᱞᱟᱹᱭᱫᱟ, ᱢᱤᱫ ᱵᱤᱛᱟᱹ ᱦᱟᱥᱟ ᱠᱟᱹᱦᱱᱤ ᱨᱮ ᱢᱩᱲᱩᱫ ᱪᱩᱨᱤᱛ ᱫᱚ ᱚᱠᱚᱭ ᱠᱚ? ᱱᱚᱰᱮ ᱡᱟᱦᱟᱸ ᱠᱩᱠᱞᱤ ᱨᱮᱱᱟᱜ ᱛᱮᱞᱟ ᱱᱚᱰᱮ ᱮᱢ ᱢᱮᱱᱟᱜ ᱟᱠᱟᱫᱟ ᱡᱮ ᱥᱟᱨᱚᱞᱟ ᱟᱨ ᱡᱚᱜᱟᱭ᱾ ᱥᱤᱢᱟᱹᱞ ᱟᱨ ᱡᱚᱜᱟᱭ, ᱥᱟᱨᱚᱞᱟ ᱟᱨ ᱥᱤᱢᱟᱹᱞ᱾ ᱟᱵᱚ ᱵᱚᱱ ᱱᱚᱰᱮ ᱵᱚᱱ ᱧᱮᱞ ᱠᱮᱫᱟ ᱡᱮ ᱱᱚᱣᱟ ᱠᱟᱹᱦᱱᱤ ᱯᱟᱲᱦᱟᱣ ᱚᱠᱛᱚ ᱡᱮ ᱱᱚᱰᱮ ᱡᱟᱦᱟᱸ ᱢᱩᱬᱩᱫ ᱪᱩᱨᱤᱛ ᱞᱮᱠᱟᱛᱮ ᱢᱮᱱᱟᱜ ᱟᱠᱟᱫ ᱠᱤᱱᱟ ᱡᱮ ᱥᱚᱨᱚᱞᱟ ᱟᱨ ᱥᱤᱢᱟᱹᱞ, ᱩᱱᱠᱤᱱ ᱜᱮ ᱱᱚᱣᱟ ᱠᱟᱹᱦᱱᱤ ᱨᱮᱱ ᱢᱩᱬᱩᱫ ᱪᱩᱨᱤᱛ ᱞᱮᱠᱟᱛᱮ ᱵᱟᱰᱟᱭ ᱧᱟᱢᱚᱜ ᱠᱟᱱᱟ ᱠᱤᱱ᱾ ᱤᱱᱟᱹ ᱯᱚᱨᱮ 2 ᱱᱟᱢᱵᱟᱨ ᱠᱩᱠᱞᱤ ᱢᱮᱱᱟᱜ ᱟᱠᱟᱫᱟ ᱡᱮ 2 ᱱᱟᱢᱵᱟᱨ ᱠᱩᱠᱞᱤ ᱪᱮᱫ ᱮ ᱞᱟᱹᱭᱫᱟ? ᱞᱟᱹᱭᱫᱟᱭ, ᱠᱟᱹᱦᱱᱤ ᱫᱚ ᱚᱠᱟ ᱨᱤᱛᱩ ᱥᱮ ᱪᱟᱸᱫᱚ ᱠᱷᱚᱱ ᱮᱦᱚᱵ ᱟᱠᱟᱱᱟ? ᱱᱚᱰᱮ ᱞᱟᱹᱭᱫᱟᱭ ᱯᱷᱟᱹᱜᱩᱱ ᱪᱟᱸᱫᱚ, ᱟᱜᱷᱟᱲ ᱪᱟᱸᱫᱚ, ᱦᱮᱸ, ᱪᱟᱛᱨᱟ ᱪᱟᱸᱫᱚ ᱟᱨ ᱥᱨᱟᱵᱚᱱ ᱪᱟᱸᱫᱚ᱾ ᱱᱚᱰᱮ ᱞᱮᱠᱟᱛᱮ ᱡᱟᱦᱟᱸ ᱵᱟᱰᱟᱭᱚᱜ ᱠᱟᱱᱟ ᱡᱮ ᱯᱨᱚᱛᱷᱚᱢ ᱨᱮᱜᱮ ᱢᱮᱱᱟᱜ ᱟᱠᱟᱫᱟ ᱟᱜᱷᱟᱲ ᱪᱟᱸᱫᱚ ᱨᱮᱱᱟᱜ ᱡᱟᱦᱟᱸ ᱪᱤᱛᱟᱹᱨ, ᱦᱤᱥᱤᱫ ᱦᱤᱥᱤᱫ ᱨᱮᱭᱟᱲ ᱦᱚᱭ, ᱦᱮᱸ, ᱚᱱᱟᱛᱮ ᱞᱟᱹᱭᱫᱟᱭ ᱚᱜᱽᱨᱟᱭᱚᱱ ᱪᱟᱸᱫᱚ ᱥᱮ ᱟᱜᱷᱟᱲ ᱪᱟᱸᱫᱚ ᱨᱮᱱᱟᱜ ᱮᱛᱚᱦᱚᱵ ᱨᱮᱱᱟᱜ ᱡᱟᱦᱟᱸ ᱠᱟᱹᱦᱱᱤ, ᱱᱚᱣᱟ ᱩᱱ ᱚᱠᱛᱚ ᱨᱮᱱᱟᱜ ᱠᱟᱹᱦᱱᱤ ᱠᱤᱱᱛᱩ ᱠᱟᱹᱦᱱᱤᱠᱟᱨ ᱯᱨᱚᱯᱷᱮᱥᱚᱨ ᱠᱨᱤᱥᱱᱚ ᱪᱚᱱᱫᱨᱚ ᱴᱩᱰᱩ ᱜᱚᱢᱠᱮ ᱱᱚᱣᱟ ᱠᱟᱹᱦᱱᱤ ᱫᱚᱭ ᱚᱞᱮᱫ ᱠᱟᱱᱟ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ 3 ᱱᱟᱢᱵᱟᱨ ᱨᱮ ᱢᱮᱱᱟᱜ ᱟᱠᱟᱫᱟ, ᱠᱟᱹᱦᱱᱤ ᱮᱛᱚᱦᱚᱵ ᱨᱮ ᱟᱛᱳ ᱨᱮ ᱪᱮᱫ ᱞᱮᱠᱟᱱ ᱦᱚᱭ ᱦᱤᱸᱥᱤᱫ ᱛᱟᱦᱮᱸ ᱠᱟᱱᱟ? ᱢᱮᱱᱫᱚ ᱚᱱᱟ ᱠᱟᱹᱦᱱᱤ ᱡᱚᱠᱷᱚᱱ ᱯᱳᱭᱞᱳ ᱨᱮ ᱠᱟᱹᱦᱱᱤᱠᱟᱨᱮ ᱜᱟᱵᱟᱱᱮᱫ ᱠᱟᱱᱟ, ᱥᱮ ᱠᱟᱹᱦᱱᱤ ᱨᱮ ᱟᱵᱚ ᱪᱮᱫ ᱵᱚᱱ ᱵᱟᱰᱟᱭ ᱫᱟᱲᱮᱭᱟᱜ ᱠᱟᱱᱟ, ᱚᱱᱟ ᱠᱟᱛᱷᱟ ᱱᱚᱰᱮᱭ ᱞᱟᱹᱭ ᱮᱫᱟᱭ᱾ ᱡᱟᱹᱯᱩᱫ ᱟᱨ ᱠᱟᱞᱠᱟᱞᱟᱣ ᱥᱟᱰᱮ ᱛᱟᱦᱮᱸ ᱠᱟᱱᱟ᱾ ᱛᱟᱨᱯᱚᱨᱮ ᱱᱚᱣᱟ ᱪᱟᱸᱫᱚ ᱨᱮᱭᱟᱜ ᱧᱤᱫᱟᱹ ᱧᱩᱛ ᱟᱨ ᱨᱟᱵᱟᱝ, ᱱᱚᱣᱟ ᱫᱚ ᱵᱟᱝ ᱦᱩᱭᱩᱜ ᱠᱟᱱᱟ, ᱟᱢᱵᱟᱵᱟᱹᱥᱭᱟᱹ ᱪᱟᱸᱫᱚ ᱡᱟᱦᱟᱸ ᱠᱟᱛᱷᱟ ᱩᱞᱞᱮᱠᱷ ᱛᱟᱦᱮᱸ ᱠᱟᱱᱟ, ᱦᱮᱸ ᱥᱮ, ᱚᱱᱟ ᱠᱟᱛᱷᱟ ᱦᱩᱭ ᱠᱚᱜᱼᱟ ᱡᱮ ᱟᱢᱵᱟᱵᱟᱹᱥᱭᱟᱹ ᱪᱟᱸᱫᱚ ᱨᱮᱱᱟᱜ ᱧᱤᱫᱟᱹ ᱟᱨ ᱧᱩᱛ ᱟᱨ ᱨᱟᱵᱟᱝ ᱨᱮᱱᱟᱜ ᱵᱚᱨᱱᱚᱱᱟ ᱥᱮ ᱠᱟᱹᱦᱱᱤ ᱛᱟᱞᱟᱛᱮ ᱟᱵᱚ ᱱᱚᱣᱟ ᱵᱚᱱ ᱵᱟᱰᱟᱭ ᱫᱟᱲᱮᱭᱟᱜ ᱠᱟᱱᱟ, ᱦᱮᱸ ᱥᱮ᱾ ᱤᱱᱟᱹ ᱯᱚᱨᱚᱵᱚᱨᱛᱤ ᱨᱮ ᱡᱟᱦᱟᱸ ᱠᱩᱠᱞᱤ ᱢᱮᱱᱟᱜ ᱟᱠᱟᱫᱟ, ᱡᱮ ᱞᱟᱹᱭᱫᱟᱭ 4 ᱱᱟᱢᱵᱟᱨ ᱠᱩᱠᱞᱤ, ᱥᱚᱨᱚᱞᱟ ᱪᱤᱠᱟᱹᱛᱮ ᱚᱲᱟᱜ ᱠᱷᱚᱱᱮ ᱩᱰᱩᱝ ᱮᱱᱟ? ᱢᱮᱱᱫᱚ ᱚᱠᱟ ᱞᱮᱠᱟᱛᱮ ᱩᱰᱩᱝ ᱮᱱᱟᱭ, ᱦᱮᱸ ᱥᱮ, ᱪᱤᱠᱟᱹᱛᱮ ᱵᱟ ᱚᱠᱟ ᱞᱮᱠᱟᱛᱮ ᱩᱰᱩᱝᱚᱜ ᱠᱟᱱᱟᱭ? ᱡᱮ ᱡᱷᱚᱨᱠᱟ ᱛᱟᱞᱟᱛᱮ, ᱵᱷᱤᱛ ᱨᱮᱭᱟᱜ ᱫᱩᱣᱟᱹᱨ ᱛᱟᱞᱟᱛᱮ, ᱫᱩᱣᱟᱹᱨ ᱨᱮᱱᱟᱜ ᱫᱩᱣᱟᱹᱨ ᱛᱟᱞᱟᱛᱮ, ᱟᱨ ᱪᱮᱛᱟᱱ ᱠᱷᱚᱱ ᱫᱚᱱ ᱠᱟᱛᱮᱫ, ᱦᱮᱸ ᱥᱮ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱵᱷᱤᱛ ᱨᱮᱱᱟᱜ ᱫᱩᱣᱟᱹᱨ ᱛᱟᱞᱟᱛᱮ, ᱥᱮ ᱚᱱᱟ ᱯᱟᱹᱪᱤᱨ ᱨᱮᱱᱟᱜ ᱡᱟᱦᱟᱸ ᱫᱩᱣᱟᱹᱨ ᱠᱚ ᱞᱟᱹᱭᱮᱫ ᱠᱟᱱᱟ, ᱚᱱᱟ ᱨᱮᱱᱟᱜ ᱡᱟᱦᱟᱸ ᱫᱚ ᱵᱟᱲᱜᱮ ᱫᱩᱣᱟᱹᱨ ᱛᱮ ᱩᱱᱤ ᱩᱰᱩᱝ ᱠᱟᱛᱮ ᱫᱟᱹᱲᱮᱫ ᱛᱟᱭ ᱠᱟᱱᱟ᱾ ᱤᱱᱟᱹ ᱯᱚᱨᱮ 5 ᱱᱟᱢᱵᱟᱨ ᱨᱮ ᱠᱩᱠᱞᱤ ᱢᱮᱱᱟᱜ ᱟᱠᱟᱫᱟ᱾ 5 ᱱᱟᱢᱵᱟᱨ ᱠᱩᱠᱞᱤ ᱪᱮᱫ ᱦᱩᱭᱩᱜ ᱠᱟᱱᱟ? ᱞᱟᱹᱭᱫᱟᱭ ᱡᱮ ᱠᱩᱲᱤᱫ ᱟᱜ ᱛᱩᱠᱟᱹ ᱵᱷᱩᱜᱟᱹᱜ ᱨᱟᱹᱯᱩᱫ ᱧᱮᱞ ᱠᱟᱛᱮᱫ ᱥᱚᱨᱚᱞᱟ ᱪᱮᱫ ᱞᱮᱠᱟᱭ ᱟᱹᱭᱠᱟᱹᱣ ᱞᱮᱫᱟ ᱥᱮ ᱪᱮᱫ ᱮ ᱩᱭᱦᱟᱹᱨ ᱵᱷᱟᱵᱽᱱᱟᱜ ᱠᱟᱱ ᱛᱟᱦᱮᱸ ᱠᱟᱱᱟ? ᱢᱤᱫ ᱛᱷᱩᱢ ᱞᱮᱠᱟᱛᱮ ᱱᱤᱡᱮᱨᱟᱜ ᱥᱟᱸᱜᱷᱟᱨ ᱨᱮᱭᱟᱜ ᱯᱨᱚᱵᱷᱟᱵᱽ ᱞᱮᱠᱟᱛᱮ ᱢᱤᱫ ᱵᱟᱹᱲᱤᱡ ᱪᱤᱱᱦᱟᱹ ᱟᱨ ᱢᱤᱫ ᱢᱚᱡᱟ ᱜᱷᱚᱴᱚᱱᱟ᱾ ᱥᱚᱦᱤ ᱛᱮᱞᱟ ᱫᱚ ᱱᱚᱰᱮ ᱴᱤᱠ ᱠᱟᱛᱮ ᱢᱮᱱᱟᱜ ᱟᱠᱟᱫᱟ᱾ ᱪᱮᱫ ᱞᱮᱫᱟᱭ? ᱱᱤᱡᱮᱨᱟᱜ ᱥᱟᱸᱜᱷᱟᱨ ᱨᱮᱱᱟᱜ ᱯᱨᱚᱵᱷᱟᱵᱽ ᱞᱮᱠᱟᱛᱮ, ᱢᱮᱱᱫᱚ ᱟᱭᱟᱜ ᱡᱤᱭᱚᱱ ᱨᱮ ᱡᱟᱦᱟᱸ ᱜᱷᱚᱴᱟᱜ ᱠᱟᱱᱟ ᱥᱮ ᱡᱟᱦᱟᱸ ᱜᱷᱚᱴᱚᱱᱟ, ᱚᱱᱟ ᱥᱟᱶᱛᱮ ᱪᱤᱠᱟᱹᱭᱮᱫᱟᱭ ᱡᱮ ᱤᱧᱟᱹᱜ ᱚᱠᱟ ᱞᱮᱠᱟ ᱦᱩᱭ ᱫᱟᱲᱮᱭᱟᱜᱼᱟ ᱡᱮ ᱤᱧᱦᱚᱸ ᱡᱮᱞᱮᱠᱟ ᱡᱮ ᱚᱲᱟᱜ ᱠᱷᱚᱱ ᱪᱷᱩᱰᱟᱹᱨ ᱦᱩᱭᱩᱜ ᱠᱟᱱ ᱛᱤᱧᱟᱹ, ᱴᱷᱤᱠ ᱱᱚᱝᱠᱟ ᱜᱮ ᱱᱚᱰᱮ ᱡᱟᱦᱟᱸ ᱫᱚ ᱠᱩᱲᱤᱫᱟᱜ ᱪᱤᱛᱟᱹᱨ ᱡᱟᱦᱟᱸᱭ ᱧᱮᱞ ᱮᱫᱟ, ᱴᱷᱤᱠ ᱚᱱᱠᱟ ᱜᱮ ᱡᱮ ᱚᱱᱟ ᱞᱮᱠᱟᱛᱮ ᱟᱭᱟᱜ ᱡᱤᱭᱚᱱ ᱨᱮ ᱚᱱᱠᱟ ᱯᱨᱚᱵᱷᱟᱵᱽ ᱦᱩᱭ ᱫᱟᱲᱮᱭᱟᱜᱼᱟ ᱥᱮ ᱯᱨᱚᱵᱷᱟᱵᱽ ᱧᱩᱨᱦᱟᱹᱣ ᱫᱟᱲᱮᱭᱟᱜᱼᱟ, ᱚᱱᱟ ᱠᱟᱛᱷᱟ ᱜᱮ ᱱᱚᱰᱮ ᱩᱭᱦᱟᱹᱨ ᱵᱷᱟᱵᱽᱱᱟᱭᱮᱫ ᱠᱟᱱᱟ᱾ ᱤᱱᱟᱹ ᱯᱚᱨᱮ ᱢᱮᱱᱟᱜ ᱟᱠᱟᱫᱟ ᱠᱩᱠᱞᱤ ᱡᱮ 6 ᱱᱟᱢᱵᱟᱨ ᱨᱮ ᱰᱷᱤᱝᱠᱤ ᱨᱮᱭᱟᱜ ᱟᱲᱟᱝ ᱠᱷᱚᱱ ᱥᱚᱨᱚᱞᱟ ᱪᱮᱫ ᱮ ᱵᱩᱡᱷᱟᱹᱣ ᱞᱮᱫᱟ? ᱦᱮᱸᱥᱮ, ᱩᱱᱤ ᱡᱟᱦᱟᱸ ᱧᱤᱫᱟᱹ ᱵᱮᱲᱟ ᱚᱲᱟᱜ ᱠᱷᱚᱱ ᱩᱰᱩᱝ ᱠᱟᱛᱮᱫ ᱡᱟᱦᱟᱸ ᱫᱚ ᱚᱠᱟ ᱥᱮᱫ ᱮ ᱪᱟᱞᱟᱜᱼᱟ ᱵᱟᱭ ᱴᱷᱤᱠᱟᱹ ᱫᱟᱲᱮᱭᱟᱜ ᱠᱟᱱ ᱛᱟᱦᱮᱸ ᱠᱟᱱᱟ, ᱮᱵᱚᱝ ᱧᱩᱛ ᱧᱤᱫᱟᱹ ᱨᱮ ᱮᱠᱞᱟ ᱜᱮᱭ ᱛᱟᱲᱟᱢ ᱞᱮᱫ ᱛᱟᱦᱮᱸ ᱠᱟᱱᱟ᱾ ᱚᱸᱰᱮ ᱡᱟᱦᱟᱸᱭ ᱠᱚ ᱩᱱᱤ ᱠᱚ ᱯᱟᱱᱛᱮᱭᱮᱫᱮᱭᱟ, ᱩᱱᱤ ᱟᱡᱟᱜ ᱰᱟᱦᱟᱨ ᱟᱫ ᱠᱮᱫᱟᱭ᱾ ᱞᱟᱦᱟᱨᱮ ᱢᱤᱫ ᱟᱹᱛᱩ ᱢᱮᱱᱟᱜᱼᱟ ᱟᱨ ᱱᱤᱛ ᱦᱚᱸ ᱧᱤᱫᱟᱹ ᱵᱤᱞᱚᱢ ᱟᱠᱟᱱᱟ᱾ ᱛᱚ ᱱᱚᱰᱮ ᱡᱟᱦᱟᱸ ᱦᱩᱭᱩᱜ ᱠᱟᱱᱟ, ᱥᱚᱦᱤ ᱛᱮᱞᱟ ᱫᱚ ᱱᱚᱰᱮ ᱴᱤᱠ ᱠᱟᱛᱮ ᱢᱮᱱᱟᱜ ᱟᱠᱟᱫᱟ, ᱞᱮᱫᱟᱭ ᱞᱟᱦᱟᱨᱮ ᱢᱤᱫ ᱟᱹᱛᱩ ᱢᱮᱱᱟᱜᱼᱟ, ᱡᱟᱦᱟᱸ ᱫᱚ ᱚᱱᱟ ᱰᱷᱤᱝᱠᱤ ᱨᱮᱱᱟᱜ ᱟᱸᱡᱚᱢ ᱛᱟᱞᱟᱛᱮ ᱩᱱᱤ ᱵᱩᱡᱷᱟᱹᱣ ᱧᱟᱢ ᱞᱮᱫ ᱛᱟᱦᱮᱸ ᱠᱟᱱᱟᱭ ᱥᱮ ᱵᱟᱰᱟᱭ ᱫᱟᱲᱮᱭᱟᱜ ᱠᱟᱱ ᱛᱟᱦᱮᱸ ᱠᱟᱱᱟᱭ ᱡᱮ ᱮᱨᱯᱚᱨᱮ ᱫᱚ ᱢᱤᱫᱴᱟᱝ ᱦᱚᱭᱛᱳ ᱟᱹᱛᱩ ᱠᱷᱚᱱ ᱜᱮ ᱱᱚᱣᱟ ᱰᱷᱤᱝᱠᱤ ᱨᱮᱱᱟᱜ ᱟᱣᱟᱡᱽ ᱥᱮ ᱥᱟᱰᱮ ᱫᱚ ᱦᱤᱡᱩᱜ ᱠᱟᱱᱟ᱾ ᱚᱱᱟ ᱞᱮᱠᱟᱛᱮ ᱩᱱᱤ ᱫᱚ ᱢᱮᱱᱮᱫ ᱛᱟᱦᱮᱸ ᱠᱟᱱᱟᱭ ᱡᱮ ᱟᱨ ᱠᱟᱹᱴᱤᱡ ᱛᱟᱲᱟᱢ ᱤᱫᱤ ᱞᱮᱠᱷᱟᱱ ᱜᱮ ᱦᱚᱭᱛᱳ ᱢᱤᱫᱴᱟᱝ ᱟᱹᱛᱩ ᱧᱟᱢ ᱫᱟᱲᱮᱭᱟᱜᱼᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ, ᱞᱟᱹᱭᱫᱟᱭ ᱡᱮ ᱢᱩᱪᱟᱹᱫ ᱨᱮ ᱚᱠᱟ ᱟᱹᱛᱩ ᱨᱮ ᱥᱚᱨᱚᱞᱟᱭ ᱥᱮᱴᱮᱨ ᱟᱠᱟᱱᱟ? ᱡᱩᱫᱤ ᱠᱟᱹᱦᱱᱤ ᱨᱮᱭᱟᱜ ᱢᱩᱪᱟᱹᱫ ᱨᱮᱵᱚᱱ ᱧᱮᱞᱟ ᱡᱮ ᱥᱚᱨᱚᱞᱟ ᱚᱠᱟᱨᱮ ᱥᱮᱴᱮᱨᱚᱜ ᱠᱟᱱᱟᱭ, ᱚᱱᱟ ᱨᱮᱱᱟᱜ ᱥᱚᱦᱤ ᱪᱮᱫ ᱠᱟᱱᱟ? ᱪᱟᱢᱴᱤᱭᱟ, ᱠᱤᱭᱳ ᱠᱩᱠᱨᱤ, ᱥᱟᱨᱡᱚᱢᱰᱤ ᱟᱨ ᱞᱟᱹᱴᱩ ᱜᱨᱟᱢ᱾ ᱱᱚᱣᱟ ᱨᱮᱭᱟᱜ ᱡᱟᱦᱟᱸ ᱥᱚᱦᱤ ᱞᱮᱱᱟᱭ ᱥᱮ ᱥᱚᱦᱤ ᱛᱮᱞᱟ ᱫᱚ ᱦᱩᱭᱩᱜ ᱠᱟᱱᱟ ᱥᱟᱨᱡᱚᱢᱰᱤ ᱟᱛᱳ ᱛᱮ, ᱢᱮᱱᱫᱚ ᱥᱤᱢᱟᱹᱞ ᱛᱟᱠᱚ ᱟᱛᱳ ᱨᱮ ᱞᱟᱥᱴ ᱛᱮ ᱚᱸᱰᱮ ᱥᱮᱴᱮᱨ ᱞᱮᱱ ᱛᱟᱦᱮᱸ ᱠᱟᱱᱟ᱾ ᱟᱨ ᱚᱸᱰᱮ ᱜᱮ ᱟᱭᱟᱜ ᱜᱷᱟᱨᱚᱸᱡᱽ ᱡᱤᱭᱚᱱ ᱫᱚᱠᱤᱱ ᱮᱛᱚᱦᱚᱵ ᱞᱮᱫᱟ ᱥᱤᱢᱟᱹᱞ ᱟᱨ ᱥᱚᱨᱚᱞᱟ᱾ ᱤᱱᱟᱹ ᱯᱚᱨᱮ ᱠᱩᱠᱞᱤ ᱱᱟᱢᱵᱟᱨ 8 ᱨᱮ ᱡᱟᱦᱟᱸ ᱦᱮᱱᱟᱜ ᱟᱠᱟᱫᱟ, ᱞᱮᱫᱟᱭ ᱟᱹᱛᱩ ᱨᱮᱭᱟᱜ ᱦᱩᱲᱩ ᱦᱩᱲᱩᱝ ᱧᱮᱞ ᱠᱟᱛᱮᱫ ᱥᱚᱨᱚᱞᱟ ᱪᱮᱫ ᱮ ᱢᱮᱱ ᱠᱮᱫᱟᱭ? ᱦᱮᱸᱥᱮ, ᱚᱸᱰᱮ ᱡᱮ ᱰᱷᱤᱝᱠᱤ ᱡᱟᱦᱟᱸ ᱟᱸᱡᱚᱢᱚᱜ ᱠᱟᱱ ᱛᱟᱦᱮᱸ ᱠᱟᱱᱟ ᱥᱟᱰᱮ, ᱮᱵᱚᱝ ᱚᱸᱰᱮ ᱡᱚᱠᱷᱚᱱᱮ ᱥᱮᱴᱮᱨᱮᱱᱟ ᱟᱨ ᱚᱸᱰᱮ ᱧᱮᱞ ᱠᱟᱛᱮᱫ ᱟᱡ ᱪᱮᱫ ᱮ ᱩᱭᱦᱟᱹᱨ ᱵᱷᱟᱵᱽᱱᱟᱭᱮᱫ ᱛᱟᱦᱮᱸ ᱠᱟᱱᱟ, ᱥᱮ ᱚᱱᱟ ᱧᱮᱞ ᱠᱟᱛᱮᱫ ᱟᱭᱟᱜ ᱢᱚᱱᱮᱨᱮ ᱪᱮᱫ ᱞᱮᱠᱟᱱ ᱠᱩᱠᱞᱤ ᱥᱮᱴᱮᱨ ᱞᱮᱱᱟ? ᱱᱚᱰᱮ ᱦᱩᱲᱩ ᱠᱷᱚᱱ ᱪᱟᱣᱞᱮ ᱵᱮᱱᱟᱣ ᱠᱟᱛᱮᱫ ᱫᱟᱠᱟ ᱴᱩᱠᱩᱡ ᱫᱚ ᱪᱚᱸᱫᱟ ᱫᱟᱲᱮᱭᱟᱜᱼᱟ᱾ ᱠᱟᱹᱢᱤ ᱨᱮᱭᱟᱜ ᱪᱮᱫ ᱜᱚᱱᱚᱝ ᱵᱟᱹᱱᱩᱜᱼᱟ, ᱱᱚᱣᱟ ᱫᱚ ᱦᱚᱲ ᱠᱚᱣᱟᱜ ᱠᱟᱹᱢᱤ ᱠᱟᱱᱟ᱾ ᱛᱟᱨᱯᱚᱨᱮ ᱰᱤ ᱦᱩᱭᱩᱜ ᱠᱟᱱᱟ, ᱨᱮᱸᱜᱮᱡ ᱠᱚᱫᱚ ᱥᱟᱨᱟ ᱜᱷᱟᱹᱲᱤᱡ ᱠᱚ ᱟᱹᱲᱤᱥ ᱜᱮᱭᱟ᱾ ᱦᱮᱸᱥᱮ? ᱛᱟᱨᱯᱚᱨ ᱱᱚᱣᱟ ᱡᱟᱦᱟᱸ ᱥᱚᱦᱤ ᱞᱮᱱᱟᱭ ᱫᱚ ᱱᱚᱰᱮ ᱯᱮ ᱧᱮᱞ ᱫᱟᱲᱮᱭᱟᱜ ᱠᱟᱱᱟ, ᱴᱷᱤᱠ ᱠᱟᱛᱮ ᱢᱮᱱᱟᱜ ᱟᱠᱟᱫᱟ ᱞᱮᱫᱟᱭ᱾ ᱡᱚᱠᱷᱚᱱ ᱚᱱᱟ ᱰᱷᱤᱝᱠᱤ ᱨᱮ ᱦᱩᱲᱩ ᱠᱤᱱ ᱤᱱᱟᱹ ᱯᱚᱨᱮ ᱠᱩᱠᱞᱤ ᱱᱟᱢᱵᱟᱨ ᱡᱟᱦᱟᱸ ᱦᱮᱱᱟᱜ ᱟᱠᱟᱫᱟ 9 ᱨᱮ, ᱡᱮ ᱥᱤᱢᱚᱞ ᱟᱨ ᱥᱚᱨᱚᱞᱟ ᱛᱟᱞᱟᱨᱮ ᱪᱮᱫ ᱥᱟᱹᱜᱟᱹᱭ ᱛᱟᱦᱮᱸ ᱠᱟᱱᱟ? ᱦᱮᱸᱥᱮ? ᱛᱚ ᱪᱮᱫ ᱥᱟᱹᱜᱟᱹᱭ ᱛᱟᱦᱮᱸ ᱠᱟᱱᱟ ᱮᱵᱚᱝ ᱚᱱᱟ ᱥᱟᱹᱜᱟᱹᱭ ᱢᱩᱪᱟᱹᱫ ᱨᱮ ᱪᱤᱠᱟᱹᱭᱮᱱᱟ, ᱱᱚᱰᱮ ᱠᱟᱹᱦᱱᱤ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ᱾ ᱱᱚᱰᱮ ᱫᱚ ᱥᱤᱢᱚᱞ ᱟᱨ ᱥᱚᱨᱚᱞᱟ ᱛᱟᱞᱟᱨᱮ ᱪᱮᱫ ᱥᱟᱹᱜᱟᱹᱭ ᱛᱟᱦᱮᱸ ᱠᱟᱱᱟ? ᱵᱚᱭᱦᱟ ᱟᱨ ᱢᱤᱥᱨᱟ, ᱜᱤᱫᱽᱨᱟᱹ ᱫᱩᱞᱟᱹᱲ, ᱵᱟᱹᱭᱨᱤ ᱟᱨ ᱯᱩᱲᱥᱟᱹ ᱵᱟ ᱯᱩᱲᱥᱤ ᱥᱟᱹᱜᱟᱹᱭ ᱛᱟᱦᱮᱸ ᱠᱟᱱ ᱛᱟᱹᱠᱤᱱᱟ ᱥᱮ᱾ ᱱᱚᱣᱟ ᱨᱮᱱᱟᱜ ᱡᱟᱦᱟᱸ ᱥᱚᱦᱤ ᱞᱮᱱᱟᱭ ᱥᱮ ᱱᱚᱣᱟ ᱫᱚᱵᱚᱱ ᱧᱮᱞ ᱫᱟᱲᱮᱭᱟᱜ ᱠᱟᱱᱟ ᱡᱮ ᱜᱤᱫᱽᱨᱟᱹ ᱫᱩᱞᱟᱹᱲ ᱛᱟᱦᱮᱸ ᱠᱟᱱ ᱛᱟᱹᱠᱤᱱᱟ ᱮᱵᱚᱝ ᱱᱤᱛᱚᱜ ᱚᱱᱟ ᱫᱚ ᱡᱟᱦᱟᱸ ᱫᱚ ᱟᱹᱠᱤᱱ ᱛᱤᱨᱤ ᱯᱩᱨᱩᱥ ᱞᱮᱠᱟᱛᱮ ᱢᱩᱪᱟᱹᱫ ᱨᱮ, ᱠᱟᱹᱦᱱᱤ ᱨᱮᱱᱟᱜ ᱢᱩᱪᱟᱹᱫ ᱨᱮᱵᱚᱱ ᱵᱟᱰᱟᱭ ᱫᱟᱲᱮᱭᱟᱜ ᱠᱟᱱᱟ ᱡᱮ ᱛᱤᱨᱤ ᱯᱩᱨᱩᱥ ᱞᱮᱠᱟᱛᱮ ᱟᱹᱠᱤᱱ ᱜᱷᱟᱨᱚᱸᱡᱽ ᱡᱤᱭᱚᱱ ᱠᱤᱱ ᱠᱷᱟᱸᱰᱟᱣ ᱮᱫᱟ ᱥᱮᱠᱤᱱ ᱵᱟᱯᱞᱟ ᱠᱟᱛᱮ ᱜᱷᱟᱨᱚᱸᱡᱽ ᱠᱤᱱ ᱵᱮᱱᱟᱣ ᱟᱠᱟᱫᱟ, ᱦᱮᱸᱥᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ 10 ᱱᱟᱢᱵᱟᱨ ᱠᱩᱠᱞᱤ ᱡᱮ ᱞᱟᱹᱭᱫᱟᱭ ᱡᱮ ᱥᱟᱨᱟᱞᱟᱣᱟᱜ ᱚᱲᱟᱜ ᱨᱮ ᱚᱠᱚᱭ ᱵᱟᱝ ᱛᱟᱦᱮᱸ ᱠᱟᱱᱟ ᱠᱚ? ᱦᱮᱸ ᱥᱮ, ᱠᱟᱠᱟ, ᱟᱭᱳ ᱵᱟᱵᱟ, ᱜᱚᱲᱚᱢ ᱦᱟᱲᱟᱢ, ᱜᱚᱲᱚᱢ ᱦᱟᱲᱟᱢ ᱠᱟᱱᱟ ᱫᱚ᱾ ᱱᱚᱰᱮ ᱫᱚ ᱦᱩᱭ ᱠᱚᱜᱼᱟ ᱡᱮ ᱛᱟᱦᱚᱞᱮ ᱟᱭᱳ ᱵᱟᱵᱟ ᱵᱟᱹᱠᱤᱱ ᱛᱟᱦᱮᱸ ᱠᱟᱱ ᱛᱟᱹᱠᱤᱱᱟ ᱟᱨ ᱩᱱᱤ ᱨᱮᱱ, ᱱᱚᱣᱟ ᱫᱚ ᱵᱟᱝ ᱠᱟᱱᱟ ᱡᱮ ᱵᱚᱠᱚ ᱵᱚᱭᱦᱟ ᱥᱮ ᱫᱟᱫᱟ ᱦᱤᱞᱤ ᱛᱮᱦᱚᱸ ᱵᱟᱝᱠᱤᱱ ᱛᱟᱦᱮᱸ ᱠᱟᱱ ᱛᱟᱭᱟ, ᱦᱮᱸ ᱥᱮ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ ᱡᱮ ᱥᱚᱨᱚᱞᱟ ᱨᱮᱱ ᱵᱷᱟᱹᱭᱟᱹᱛ ᱠᱚ ᱪᱮᱫᱟᱜ ᱠᱚ ᱟᱹᱲᱤᱥ ᱞᱮᱫᱮᱭᱟ ᱥᱮ ᱟᱹᱲᱤᱥᱟᱭ ᱠᱟᱱ ᱛᱟᱦᱮᱸ ᱠᱟᱱᱟ ᱠᱚ? ᱚᱱᱟ ᱠᱟᱛᱮ ᱡᱟᱦᱟᱸ ᱛᱮᱞᱟ ᱱᱚᱰᱮ ᱧᱮᱞᱚᱜ ᱠᱟᱱᱟ ᱡᱮ ᱩᱱᱤ ᱫᱚ ᱚᱵᱷᱚᱫᱨᱚᱭ ᱛᱟᱦᱮᱸ ᱠᱟᱱᱟ ᱟᱡᱟᱜ 1 ᱵᱤᱜᱷᱟᱹ ᱦᱟᱥᱟ ᱞᱟᱹᱜᱤᱫ, ᱟᱨ ᱩᱱᱤ ᱵᱟᱭ ᱠᱟᱹᱢᱤ ᱞᱮᱫᱟ ᱮᱵᱚᱝ ᱪᱮᱫᱟᱜ ᱥᱮ ᱥᱟᱨᱚᱞᱟ ᱵᱟᱭ ᱵᱟᱯᱞᱟ ᱞᱮᱱᱟ᱾ ᱛᱚ ᱱᱚᱰᱮ ᱡᱟᱦᱟᱸ ᱟᱡ ᱨᱮᱱ ᱵᱷᱟᱹᱭᱟᱹᱛ ᱠᱚ ᱥᱚᱨᱚᱞᱟ ᱪᱮᱛᱟᱱ ᱨᱮ ᱟᱹᱲᱤᱥ ᱥᱮ ᱩᱱᱤ ᱠᱚ ᱥᱳᱥᱚᱱᱮ ᱠᱟᱱ ᱛᱟᱦᱮᱸ ᱥᱮᱠᱚ ᱠᱚᱥᱴᱚᱭᱮ ᱠᱟᱱ ᱛᱟᱦᱮᱸ, ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱩᱱᱠᱩ ᱩᱱᱤᱭᱟᱜ 1 ᱵᱤᱜᱷᱟᱹ ᱡᱟᱦᱟᱸ ᱦᱟᱥᱟ ᱛᱟᱦᱮᱸ ᱠᱟᱱ ᱛᱟᱭᱟ, ᱚᱱᱟ ᱟᱠᱚᱣᱟᱜ ᱵᱟᱝ ᱦᱩᱭᱩᱜ ᱠᱟᱱᱟ᱾ ᱩᱱᱤ ᱡᱟᱶᱟᱭ ᱞᱮᱱᱠᱷᱟᱱ ᱥᱮ ᱩᱱᱤ ᱜᱚᱡ ᱞᱮᱱᱠᱷᱟᱱ ᱚᱱᱟ ᱦᱟᱥᱟ ᱫᱚ ᱠᱤᱱᱛᱩ ᱟᱠᱚᱣᱟᱜ ᱦᱩᱭ ᱫᱟᱲᱮᱭᱟᱜᱼᱟ ᱥᱮ ᱦᱩᱭᱩᱜ ᱛᱟᱠᱚᱣᱟ᱾ ᱚᱱᱟ ᱟᱠᱚᱣᱟᱜ ᱠᱩᱠᱢᱩ ᱛᱟᱦᱮᱸ ᱠᱟᱱᱟ ᱥᱮ ᱟᱸᱥ, ᱚᱱᱟ ᱠᱤᱱᱛᱩ ᱥᱚᱨᱚᱞᱟ ᱵᱟᱧᱪᱟᱣ ᱛᱟᱦᱮᱱ ᱛᱮ ᱚᱱᱟ ᱫᱚ ᱵᱟᱝ ᱯᱩᱨᱩᱱᱚᱜ ᱠᱟᱱ ᱛᱟᱠᱚ ᱛᱟᱦᱮᱸᱫ᱾ ᱚᱱᱟ ᱠᱷᱟᱹᱛᱤᱨ ᱛᱮᱜᱮ ᱠᱤᱱᱛᱩ ᱡᱟᱦᱟᱸ ᱫᱚ ᱥᱚᱨᱚᱞᱟ ᱱᱚᱰᱮ ᱠᱚ ᱟᱹᱲᱤᱥᱟᱭ ᱠᱟᱱᱟ ᱥᱮ ᱟᱹᱲᱤᱥ ᱨᱮᱱᱟᱜ ᱠᱟᱛᱷᱟ ᱥᱮ ᱚᱱᱠᱟ ᱠᱚᱥᱴᱚ ᱥᱮ ᱥᱳᱥᱚᱱᱮ ᱠᱟᱱ ᱛᱟᱦᱮᱸ ᱠᱟᱱᱟ ᱠᱚ, ᱦᱮᱸ ᱥᱮ᱾ ᱤᱱᱟᱹ ᱯᱚᱨᱚᱵᱚᱨᱛᱤ ᱡᱟᱦᱟᱸ ᱠᱩᱠᱞᱤ ᱢᱮᱱᱟᱜ ᱟᱠᱟᱫᱟ ᱡᱮ ᱵᱷᱟᱹᱭᱟᱹᱛ ᱟᱹᱲᱟᱹ ᱨᱮᱭᱟᱜ ᱢᱮᱱᱮᱫ ᱫᱚ ᱪᱮᱫ ᱠᱟᱱᱟ? ᱱᱤᱡᱮᱨ ᱜᱩᱥᱴᱤ ᱨᱮᱱ ᱦᱚᱲ, ᱦᱮᱸ ᱥᱮ, ᱱᱚᱣᱟ ᱫᱚ ᱟᱵᱚ ᱵᱚᱱ ᱵᱟᱰᱟᱭ ᱜᱮᱭᱟ᱾ ᱛᱚ ᱱᱚᱰᱮ ᱡᱟᱦᱟᱸ ᱠᱟᱹᱦᱱᱤ ᱨᱮ ᱢᱮᱱᱟᱜ ᱟᱠᱟᱫᱟ ᱡᱮ ᱵᱷᱟᱹᱭᱟᱹᱛ ᱠᱚ ᱪᱮᱛᱟᱱ ᱨᱮ, ᱵᱷᱟᱹᱭᱟᱹᱛ ᱠᱚ ᱥᱚᱨᱚᱞᱟ ᱡᱤᱭᱚᱱ ᱨᱮ ᱡᱟᱦᱟᱸ ᱞᱮᱠᱟ ᱠᱚ ᱪᱤᱠᱟᱹᱭᱮᱫᱟ, ᱠᱚᱥᱴᱚᱭᱮ ᱠᱟᱱ ᱛᱟᱦᱮᱸᱫ ᱠᱚ, ᱥᱟᱥᱮᱛᱮ ᱠᱟᱱ ᱛᱟᱦᱮᱸ ᱠᱟᱱᱟ᱾ ᱛᱟᱦᱚᱞᱮ ᱥᱚᱨᱚᱞᱟ ᱛᱤᱱᱟᱹᱜ ᱵᱚᱪᱷᱚᱨ ᱩᱢᱮᱨ ᱨᱮᱱ ᱠᱟᱱᱟᱭ? ᱱᱚᱰᱮ ᱦᱩᱭᱩᱜ ᱠᱟᱱᱟ 14, 18, 20 ᱟᱨ 15᱾ ᱱᱚᱰᱮ ᱡᱟᱦᱟᱸ ᱠᱟᱹᱦᱱᱤ ᱨᱮ ᱡᱟᱦᱟᱸ ᱵᱚᱱ ᱧᱟᱢ ᱮᱫᱟ ᱡᱮ ᱚᱱᱟ ᱫᱚ ᱦᱩᱭᱩᱜ ᱠᱟᱱᱟ, ᱥᱚᱨᱚᱞᱟ ᱵᱚᱭᱚᱥ ᱫᱚ ᱦᱩᱭᱩᱜ ᱠᱟᱱᱟ 18, ᱦᱮᱸ, 18 ᱥᱮᱨᱢᱟ, ᱢᱮᱱᱫᱚ ᱡᱩᱣᱟᱹᱱ ᱠᱩᱲᱤ ᱜᱤᱫᱽᱨᱟᱹᱣᱟᱜ ᱡᱟᱦᱟᱸ ᱵᱚᱭᱚᱥ, ᱚᱱᱟ ᱵᱚᱭᱚᱥ ᱠᱟᱱ ᱛᱟᱭᱟ᱾ ᱡᱮ ᱡᱚᱠᱷᱚᱱ ᱜᱮ ᱱᱚᱣᱟ ᱵᱚᱭᱚᱥ ᱦᱩᱭᱮᱱ ᱛᱟᱭᱟ, ᱠᱟᱹᱦᱱᱤ ᱨᱮ ᱪᱮᱫ ᱵᱚᱱ ᱧᱮᱞ ᱫᱟᱲᱮᱭᱟᱜ ᱠᱟᱱᱟ, ᱤᱱᱟᱹ ᱞᱟᱦᱟ ᱫᱚ ᱠᱤᱱᱛᱩ ᱟᱛᱳ ᱦᱚᱲ ᱥᱟᱶᱛᱮ ᱟᱹᱰᱤ ᱢᱚᱡᱽ ᱛᱮ ᱥᱮ ᱱᱟᱯᱟᱭ ᱛᱮ ᱥᱮ ᱟᱠᱚᱨᱮᱱ ᱵᱷᱟᱭᱟᱛ ᱠᱚ ᱥᱟᱶ ᱛᱮᱦᱚᱸ ᱢᱚᱴᱟᱢᱩᱴᱤ ᱴᱷᱤᱠ ᱜᱮ ᱛᱟᱦᱮᱱ ᱠᱟᱱ ᱛᱟᱦᱮᱸᱜᱼᱟ, ᱡᱚᱢ ᱧᱩ ᱮᱵᱚᱝ ᱥᱟᱱᱟᱢ ᱞᱮᱠᱟᱱᱟᱜ ᱥᱟᱹᱜᱟᱹᱭ ᱦᱚᱸ ᱠᱤᱱᱛᱩ ᱱᱟᱯᱟᱭ ᱜᱮ ᱛᱟᱦᱮᱸ ᱠᱟᱱᱟ᱾ ᱡᱚᱠᱷᱚᱱ ᱠᱷᱟᱱ ᱜᱮ ᱩᱱᱤᱭᱟᱜ ᱵᱚᱭᱚᱥ ᱵᱟᱯᱞᱟ ᱩᱢᱮᱨ ᱥᱮ ᱢᱮᱱᱫᱚ 18 ᱵᱚᱪᱷᱚᱨ ᱦᱩᱭᱮᱱ ᱛᱟᱭᱟ, ᱤᱱᱟᱹ ᱯᱚᱨᱮ ᱠᱷᱚᱱ ᱜᱮ ᱟᱠᱚᱨᱮᱱ ᱵᱷᱟᱭᱟᱛ ᱠᱚᱦᱚᱸ ᱚᱱᱠᱟᱱᱟᱜ ᱩᱱ ᱪᱮᱛᱟᱱ ᱨᱮ ᱱᱟᱦᱟᱪᱟᱨ ᱠᱚ ᱮᱛᱚᱦᱚᱵ ᱞᱮᱫᱟ, ᱦᱮᱸᱥᱮ᱾ ᱤᱱᱟᱹ ᱯᱚᱨᱮ ᱡᱟᱦᱟᱸ ᱵᱚᱱ ᱧᱮᱞ ᱮᱫᱟ ᱡᱮ 15 ᱱᱟᱢᱵᱟᱨ ᱠᱩᱠᱞᱤ, ᱡᱮ ᱥᱚᱨᱚᱞᱟ ᱪᱮᱛᱟᱱ ᱨᱮ ᱟᱠᱨᱚᱢᱚᱱ ᱚᱠᱟᱨᱮ ᱦᱩᱭ ᱞᱮᱱᱟ? ᱢᱮᱱᱫᱚ ᱥᱚᱨᱚᱞᱟ ᱡᱮ ᱡᱟᱦᱟᱸ ᱠᱚ ᱫᱟᱞ ᱠᱮᱫᱮᱭᱟ, ᱛᱚᱞ ᱫᱟᱞ ᱠᱮᱫᱮᱭᱟ ᱠᱚ, ᱮᱵᱚᱝ ᱩᱱᱤ ᱞᱟᱥᱴᱮ ᱡᱟᱦᱟᱸ ᱨᱮᱵᱚᱱ ᱧᱮᱞᱮᱫ ᱠᱟᱱᱟ ᱡᱮ ᱠᱟᱹᱦᱱᱤ ᱛᱟᱞᱟᱛᱮ ᱡᱮ ᱩᱱᱤ ᱚᱠᱟ ᱨᱮᱠᱚ ᱜᱤᱰᱤ ᱦᱚᱴᱚ ᱠᱟᱭ ᱠᱟᱱ ᱛᱟᱦᱮᱸ ᱠᱟᱱᱟ, ᱚᱱᱟ ᱦᱚᱸ ᱠᱤᱱᱛᱩ ᱢᱮᱱᱟᱜ ᱟᱠᱟᱫᱟ ᱠᱩᱠᱞᱤ ᱨᱮ, ᱦᱮᱸ ᱥᱮ᱾ ᱱᱚᱰᱮ ᱞᱟᱹᱭᱫᱟᱭ ᱡᱮ ᱦᱮᱸᱥᱟᱜ ᱫᱟᱨᱮ ᱞᱟᱛᱟᱨ ᱵᱩᱴᱟᱹ ᱨᱮ, ᱜᱟᱰᱟ ᱟᱲᱮ ᱨᱮ, ᱯᱷᱤᱞᱰ ᱨᱮᱭᱟᱜ ᱛᱟᱞᱟᱨᱮ, ᱡᱮ ᱢᱮᱞᱟ ᱛᱟᱭᱚᱢ ᱨᱮ᱾ ᱛᱚ ᱱᱚᱣᱟ ᱡᱟᱦᱟᱸ ᱦᱩᱭᱩᱜ ᱠᱟᱱᱟ ᱡᱮ ᱦᱮᱸᱥᱟᱜ ᱫᱟᱨᱮ ᱵᱩᱴᱟᱹ ᱨᱮ ᱩᱱᱤ ᱠᱚ ᱧᱟᱢ ᱠᱮᱫᱮᱭᱟ, ᱡᱟᱦᱟᱸ ᱫᱚ ᱠᱟᱹᱦᱱᱤ ᱨᱮᱵᱚᱱ ᱧᱮᱞᱮᱫ ᱠᱟᱱᱟ, ᱦᱮᱸ, ᱧᱟᱢ ᱠᱟᱫᱮᱭᱟᱞᱮ ᱥᱮ ᱫᱟᱞᱮ ᱯᱮ, ᱥᱟᱵᱮ ᱯᱮ, ᱛᱚᱞᱮ ᱯᱮ᱾ ᱟᱨ ᱩᱱ ᱚᱠᱛᱚ ᱡᱟᱦᱟᱸ ᱠᱚ ᱛᱷᱤᱭᱟᱹ ᱠᱮᱫᱮᱭᱟ, ᱫᱟᱞ ᱠᱮᱫᱮᱭᱟ ᱠᱚ, ᱚᱱᱟ ᱫᱚ ᱦᱮᱸᱥᱟᱜ ᱫᱟᱨᱮ ᱵᱩᱴᱟᱹ ᱨᱮᱜᱮ ᱚᱱᱟ ᱜᱷᱚᱴᱚᱱᱟ ᱫᱚ ᱜᱷᱚᱴᱟᱣ ᱞᱮᱱ ᱛᱟᱦᱮᱸ ᱠᱟᱱᱟ, ᱥᱮ ᱚᱸᱰᱮ ᱠᱚ ᱟᱠᱨᱚᱢᱚᱱ ᱞᱮᱫᱮᱭᱟ, ᱦᱮᱸ ᱥᱮ᱾ ᱟᱨ ᱤᱱᱟᱹ ᱯᱚᱨᱮ ᱪᱤᱠᱟᱹᱭᱮᱱᱟ ᱡᱮ ᱛᱟᱨᱯᱚᱨᱮ ᱠᱩᱠᱞᱤ ᱡᱟᱦᱟᱸ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱡᱮ ᱞᱟᱹᱭ ᱫᱟᱠᱚ ᱥᱚᱨᱚᱞᱟ ᱫᱚ ᱫᱟᱞ ᱠᱟᱛᱮᱫ ᱚᱠᱟ ᱨᱮᱠᱚ ᱪᱟᱯᱟᱫ ᱜᱤᱰᱤ ᱞᱮᱫᱮᱭᱟ, ᱦᱮᱸ ᱥᱮ᱾ ᱱᱚᱰᱮ ᱡᱟᱦᱟᱸ ᱠᱚ ᱞᱟᱹᱭᱫᱟ ᱡᱮ ᱚᱸᱰᱮ ᱠᱚ ᱫᱟᱞ ᱛᱚᱞ ᱠᱮᱫᱮᱭᱟ ᱦᱮᱸᱥᱟᱜ ᱫᱟᱨᱮ ᱵᱩᱴᱟᱹ ᱞᱟᱛᱟᱨ ᱨᱮ, ᱟᱨ ᱪᱮᱫ ᱠᱮᱫᱟ, ᱵᱩᱨᱩ ᱜᱟᱰᱟ ᱨᱮ, ᱠᱤᱭᱟᱹ ᱯᱩᱠᱷᱨᱤ ᱨᱮ, ᱠᱩᱸᱧ ᱨᱮ ᱟᱨ ᱡᱷᱩᱲ ᱨᱮᱠᱚ ᱜᱤᱰᱤ ᱠᱮᱫᱮᱭᱟ᱾ ᱦᱮᱸ ᱥᱮ, ᱱᱚᱣᱟ ᱫᱚ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱠᱤᱭᱟᱹ ᱯᱩᱠᱷᱨᱤ ᱨᱮ ᱠᱤᱱᱛᱩ ᱚᱱᱟ ᱫᱟᱞ ᱛᱚᱞ ᱠᱟᱛᱮᱫ ᱩᱱᱠᱩ ᱪᱟᱯᱟᱫ ᱜᱤᱰᱤ ᱞᱮᱫᱮ ᱛᱟᱦᱮᱸᱫ ᱠᱚ, ᱦᱮᱸ ᱥᱮ, ᱥᱚᱨᱚᱞᱟ ᱫᱚ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱯᱩᱞᱤᱥ ᱥᱚᱨᱚᱞᱟ ᱚᱠᱟ ᱨᱮᱠᱚ ᱧᱟᱢ ᱠᱮᱫᱮᱭᱟ, ᱦᱮᱸ ᱥᱮ? ᱯᱩᱞᱤᱥ ᱥᱚᱨᱚᱞᱟ ᱚᱠᱟ ᱨᱮᱠᱚ ᱧᱟᱢ ᱠᱮᱫᱮᱭᱟ? ᱱᱚᱰᱮ ᱞᱟᱹᱭᱫᱟᱭ ᱥᱚᱡᱷᱮ ᱨᱮ, ᱠᱤᱭᱟᱹ ᱯᱩᱠᱷᱨᱤ ᱨᱮ, ᱛᱚ ᱦᱟᱥᱯᱤᱴᱟᱞ ᱨᱮ ᱟᱨ ᱠᱷᱮᱛ ᱨᱮᱭᱟᱜ ᱢᱩᱪᱟᱹᱫ ᱨᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ, ᱚᱸᱰᱮ ᱵᱚᱱ ᱧᱮᱞ ᱫᱟᱲᱮᱭᱟᱜ ᱠᱟᱱᱟ ᱠᱤᱭᱟᱹ ᱯᱩᱠᱷᱨᱤ ᱨᱮ, ᱦᱮᱸ ᱥᱮ᱾ ᱯᱩᱞᱤᱥ ᱡᱚᱠᱷᱚᱱ ᱚᱱᱟ ᱜᱷᱚᱴᱚᱱᱟ ᱠᱚ ᱵᱟᱰᱟᱭ ᱠᱮᱫᱟ ᱥᱮ ᱟᱛᱳ ᱦᱚᱲ ᱜᱚᱴᱟ ᱪᱟᱯ ᱟᱴᱟᱣ ᱮᱱᱟ ᱫᱷᱟᱨᱮ ᱯᱟᱥᱮ ᱨᱮ, ᱛᱟᱨᱯᱚᱨᱮ ᱯᱩᱞᱤᱥ ᱠᱚ ᱦᱤᱡᱩᱜ ᱠᱟᱱᱟ ᱥᱮᱛᱟᱜ ᱵᱮᱲᱟ, ᱮᱵᱚᱝ ᱥᱚᱨᱚᱞᱟ ᱡᱚᱠᱷᱚᱱ ᱠᱚ ᱯᱟᱸᱡᱟ ᱵᱟᱲᱟᱭᱮ ᱠᱟᱱᱟ ᱥᱮ ᱠᱚ ᱛᱚᱞᱟᱥᱮ ᱠᱟᱱᱟ, ᱩᱱᱤ ᱫᱚ ᱠᱤᱱᱛᱩ ᱠᱤᱭᱟᱹ ᱯᱩᱠᱷᱨᱤ ᱫᱟᱜ ᱨᱮᱠᱚ ᱪᱟᱯᱟᱫ ᱜᱤᱰᱤ ᱦᱚᱴᱚ ᱞᱮᱫᱮ ᱠᱟᱱᱟ᱾ ᱚᱸᱰᱮ ᱠᱷᱚᱱ ᱠᱚ ᱨᱟᱠᱟᱵ ᱠᱮᱫᱮᱭᱟ, ᱟᱨ ᱨᱟᱠᱟᱵ ᱯᱚᱨᱮ ᱜᱮ ᱩᱱᱤ ᱫᱚ ᱠᱤᱱᱛᱩ ᱦᱟᱥᱯᱟᱛᱟᱞ ᱛᱮᱠᱚ ᱤᱫᱤ ᱠᱮᱫᱮᱭᱟ ᱛᱟᱲᱟᱛᱟᱲᱤ᱾ ᱟᱨ ᱚᱱᱟ ᱵᱟᱹᱠᱤ ᱜᱷᱚᱴᱚᱱᱟ ᱫᱚ ᱯᱚᱨᱮᱛᱮ ᱠᱤᱱᱛᱩ ᱡᱟᱦᱟᱸ ᱫᱚ ᱫᱟᱨᱚᱜᱟ ᱵᱟᱹᱵᱩ ᱥᱚᱨᱚᱞᱟ ᱚᱱᱮ ᱥᱟᱱᱟᱢᱟᱜ ᱮ ᱞᱟᱹᱭ ᱟᱫᱮᱭᱟ, ᱦᱮᱸ ᱥᱮ᱾ ᱛᱟᱨᱯᱚᱨᱮ ᱠᱩᱠᱞᱤ ᱢᱮᱱᱟᱜ ᱠᱟᱫᱟ, ᱥᱚᱨᱚᱞᱟ ᱨᱮᱱ ᱰᱟᱠᱛᱟᱨ ᱚᱠᱚᱭᱮ ᱛᱟᱦᱮᱸ ᱠᱟᱱᱟ? ᱰᱟᱠᱛᱟᱨ ᱚᱡᱮ, ᱰᱟᱠᱛᱟᱨ ᱥᱤᱢᱟᱹᱞ, ᱰᱟᱠᱛᱟᱨ ᱫᱤᱱᱮᱥ ᱟᱨ ᱰᱟᱠᱛᱟᱨ ᱦᱮᱢᱵᱨᱚᱢ᱾ ᱱᱚᱣᱟ ᱞᱮᱠᱟ ᱡᱟᱦᱟᱸ ᱵᱚᱱ ᱫᱟᱲᱮᱭᱟᱜ ᱠᱟᱱᱟ ᱡᱮ ᱰᱟᱠᱛᱟᱨ ᱫᱚ ᱦᱩᱭᱩᱜ ᱠᱟᱱᱟ ᱥᱤᱢᱟᱹᱞ, ᱢᱮᱱᱫᱚ ᱟᱡ ᱢᱟᱨᱮ ᱫᱩᱞᱟᱹᱲᱤᱭᱟᱹ ᱞᱮᱠᱟᱛᱮ ᱡᱟᱦᱟᱸ ᱵᱚᱱ ᱩᱯᱨᱩᱢ ᱵᱚᱱ ᱧᱟᱢ ᱮᱫᱟ ᱠᱟᱹᱦᱱᱤ ᱨᱮ, ᱦᱮᱸ ᱥᱮ᱾ ᱰᱟᱠᱛᱟᱨ ᱥᱤᱢᱟᱹᱞ ᱠᱤᱱᱛᱩ ᱦᱟᱥᱯᱟᱛᱟᱞ ᱨᱮ ᱪᱤᱠᱤᱛᱥᱟ ᱞᱮᱫᱮᱭᱟ ᱥᱚᱨᱚᱞᱟ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱠᱟᱫᱟ, ᱥᱤᱢᱟᱹᱞ ᱥᱚᱨᱚᱞᱟ ᱪᱮᱫ ᱮ ᱢᱮᱛᱟᱫᱮ ᱛᱟᱦᱮᱸ ᱠᱟᱱᱟ ᱩᱱ ᱚᱠᱛᱚ, ᱦᱮᱸ ᱥᱮ᱾ ᱛᱚ ᱱᱚᱰᱮ ᱚᱱᱟᱭ ᱞᱟᱹᱭᱫᱟ ᱡᱮ ᱟᱢ ᱫᱚ ᱤᱧᱤᱡ ᱫᱩᱞᱟᱹᱲᱤᱭᱟᱹ ᱠᱟᱱᱟᱢ, ᱤᱧ ᱫᱚ ᱟᱢᱤᱡ ᱵᱟᱹᱭᱨᱤ ᱠᱟᱹᱱᱟᱹᱧ, ᱟᱢ ᱫᱚ ᱢᱤᱫ ᱠᱟᱹᱭᱫᱤ ᱠᱟᱱᱟᱢ, ᱟᱢ ᱫᱚ ᱥᱟᱦᱟ ᱥᱮᱱᱚᱜ ᱢᱮ, ᱦᱮᱸ ᱥᱮ᱾ ᱚᱸᱰᱮ ᱡᱟᱦᱟᱸ ᱫᱚ ᱞᱟᱹᱭᱫᱟ ᱡᱮ ᱡᱚᱠᱷᱚᱱ ᱦᱟᱥᱯᱟᱛᱟᱞ ᱨᱮ ᱥᱚᱨᱚᱞᱟ ᱥᱟᱶᱛᱮ ᱥᱤᱢᱟᱹᱞ ᱟᱜ ᱧᱟᱯᱟᱢ ᱦᱩᱭᱱᱟ, ᱡᱮ ᱚᱱᱮ ᱚᱱᱠᱟᱱ ᱚᱵᱚᱥᱛᱷᱟ ᱨᱮ ᱟᱫᱚ ᱩᱱᱤ ᱠᱩᱞᱤᱭᱮ ᱠᱟᱱ ᱛᱟᱦᱮᱸ ᱠᱟᱱᱟ ᱡᱮ ᱪᱤᱠᱟᱹ ᱞᱮᱠᱟᱛᱮ ᱦᱩᱭᱱᱟ, ᱪᱮᱫᱟᱜ ᱱᱚᱝᱠᱟ ᱦᱩᱭᱱᱟ, ᱦᱮᱸ, ᱱᱚᱣᱟ ᱜᱷᱚᱴᱚᱱᱟ ᱠᱚ᱾ ᱟᱨ ᱩᱱ ᱚᱠᱛᱚ ᱡᱟᱦᱟᱸ ᱥᱚᱨᱚᱞᱟᱭ ᱢᱮᱱᱮᱫ ᱛᱟᱦᱮᱸ ᱠᱟᱱᱟ ᱡᱮ ᱤᱧ ᱫᱚ ᱪᱮᱫᱟᱜ ᱮᱢ ᱵᱟᱧᱪᱟᱣ ᱠᱤᱫᱤᱧᱟ ᱰᱟᱠᱛᱟᱨ ᱵᱟᱹᱵᱩ, ᱦᱮᱸ ᱥᱮ᱾ ᱛᱚ ᱱᱚᱝᱠᱟᱱᱟᱜ ᱟᱹᱠᱤᱱ ᱢᱩᱫᱽᱨᱮ ᱡᱟᱦᱟᱸ ᱜᱟᱯᱟᱞᱢᱟᱨᱟᱣ, ᱛᱚ ᱟᱭᱢᱟ ᱜᱟᱯᱟᱞᱢᱟᱨᱟᱣ ᱜᱮ ᱦᱩᱭ ᱠᱟᱱᱟ᱾ ᱮᱵᱚᱝ ᱱᱚᱝᱠᱟ ᱞᱮᱠᱟᱛᱮ ᱟᱹᱠᱤᱱᱟᱜ ᱡᱟᱦᱟᱸ ᱟᱹᱠᱤᱱ ᱢᱩᱫᱽᱨᱮ ᱡᱟᱦᱟᱸ ᱫᱚ ᱪᱷᱟᱯᱟᱰᱟ ᱥᱮ ᱟᱞᱟᱫᱟ ᱞᱮᱱᱟ ᱠᱤᱱ, ᱠᱤᱱᱛᱩ ᱟᱨᱚ ᱢᱤᱫᱚᱜ ᱨᱮᱱᱟᱜ ᱡᱟᱦᱟᱸ ᱧᱟᱯᱟᱢ, ᱱᱚᱰᱮ ᱦᱟᱥᱯᱟᱛᱟᱞ ᱨᱮᱜᱮ ᱠᱤᱱᱛᱩ ᱥᱚᱨᱚᱞᱟ ᱟᱨ ᱥᱤᱢᱟᱹᱞ ᱠᱤᱱ ᱧᱟᱯᱟᱢᱚᱜ ᱠᱟᱱᱟ᱾ ᱮᱵᱚᱝ ᱚᱱᱟ ᱠᱷᱚᱱᱟᱜ ᱜᱮ ᱟᱹᱠᱤᱱᱟᱜ ᱡᱟᱦᱟᱸ ᱟᱨᱚ ᱫᱩᱞᱟᱹᱲ ᱥᱟᱹᱜᱟᱹᱭ ᱠᱤᱱᱛᱩ ᱚᱱᱟ ᱜᱟᱹᱦᱤᱨ ᱥᱮᱫ ᱪᱟᱞᱟᱜ ᱠᱟᱱᱟ, ᱦᱮᱸ ᱥᱮ᱾ ᱤᱱᱟᱹ ᱯᱚᱨᱮ ᱵᱚᱱ ᱧᱮᱞ ᱫᱟᱲᱮᱭᱟᱜ ᱠᱟᱱᱟ 20 ᱱᱟᱢᱵᱟᱨ ᱯᱨᱚᱥᱱᱚ, ᱡᱮ ᱥᱚᱱᱟ ᱨᱮᱭᱟᱜ ᱢᱩᱫᱟᱹᱢ ᱫᱚ ᱪᱮᱫ ᱨᱮᱭᱟᱜ ᱪᱤᱱᱦᱟᱹ ᱠᱟᱱᱟ, ᱦᱮᱸ ᱥᱮ᱾ ᱥᱚᱱᱟ ᱨᱮᱭᱟᱜ ᱢᱩᱫᱟᱹᱢ ᱱᱚᱰᱮ ᱡᱟᱦᱟᱸ ᱪᱮᱫ ᱞᱮᱠᱟ ᱪᱤᱱᱦᱟᱹ ᱞᱮᱠᱟᱛᱮ ᱱᱚᱣᱟ ᱠᱟᱹᱦᱱᱤ ᱨᱮᱵᱚᱱ ᱵᱟᱲᱟᱭ ᱫᱟᱲᱮᱭᱟᱜ ᱠᱟᱱᱟ ᱡᱮ ᱫᱩᱞᱟᱹᱲ ᱨᱮᱭᱟᱜ ᱩᱭᱦᱟᱹᱨ, ᱵᱟᱹᱭᱨᱤ ᱨᱮᱭᱟᱜ ᱪᱤᱱᱦᱟᱹ, ᱢᱤᱫ ᱥᱚᱢᱯᱚᱛᱛᱤ ᱠᱟᱹᱢᱤ ᱟᱨ ᱯᱮᱲᱟ ᱥᱟᱹᱜᱟᱹᱭ ᱨᱮᱭᱟᱜ ᱪᱤᱱᱦᱟᱹ᱾ ᱱᱚᱣᱟ ᱨᱮᱭᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱫᱩᱞᱟᱹᱲ ᱨᱮᱭᱟᱜ ᱪᱤᱱᱦᱟᱹ, ᱢᱮᱱᱫᱚ ᱥᱚᱨᱚᱞᱟ ᱟᱨ ᱥᱤᱢᱟᱹᱞ ᱛᱟᱞᱟᱨᱮ ᱚᱠᱟ ᱞᱮᱠᱟᱱ ᱫᱩᱞᱟᱹᱲ ᱥᱟᱹᱜᱟᱹᱭ, ᱚᱱᱟ ᱫᱚ ᱠᱤᱱᱛᱩ ᱢᱤᱫᱴᱟᱝ ᱪᱤᱱᱦᱟᱹ ᱞᱮᱠᱟᱛᱮ ᱟᱨ ᱱᱚᱰᱮ ᱠᱟᱹᱦᱱᱤ ᱨᱮᱵᱚᱱ ᱵᱟᱰᱟᱭ ᱫᱟᱲᱮᱭᱟᱜ ᱠᱟᱱᱟ᱾ ᱢᱮᱱᱫᱚ ᱱᱚᱣᱟ ᱛᱤᱨᱮ ᱦᱚᱨᱚᱜ ᱟᱫᱮ ᱛᱟᱦᱮᱸ ᱠᱟᱱᱟᱭ ᱮᱵᱚᱝ ᱛᱤᱥᱮ ᱦᱚᱨᱚᱜ ᱟᱫᱮ ᱛᱟᱦᱮᱸ ᱠᱟᱱᱟ, ᱱᱚᱣᱟ ᱦᱚᱸ ᱠᱟᱹᱦᱱᱤ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ ᱡᱮ ᱜᱩᱞᱟᱹᱪᱤ ᱟᱠᱷᱲᱟ ᱨᱮ, ᱦᱮᱸ, ᱡᱩᱣᱟᱹᱱ ᱚᱠᱛᱚ, ᱠᱤᱱᱛᱩ ᱥᱮᱫᱟᱭ ᱠᱷᱚᱱᱟᱜ ᱡᱟᱦᱟᱸ ᱜᱮ ᱢᱤᱫ ᱛᱮᱠᱤᱱ ᱯᱟᱲᱦᱟᱣ ᱞᱮᱱᱟ ᱥᱠᱩᱞ ᱨᱮ, ᱮᱵᱚᱝ ᱯᱟᱲᱦᱟᱣ ᱠᱷᱟᱹᱛᱤᱨ ᱛᱮᱜᱮ ᱡᱟᱦᱟᱸ ᱫᱚ ᱥᱤᱢᱚᱞ ᱫᱚ ᱠᱤᱱᱛᱩ ᱵᱟᱦᱨᱮ ᱪᱟᱞᱟᱣ ᱮᱱᱟᱭ ᱟᱨ ᱥᱚᱨᱚᱞᱟ ᱫᱚ ᱠᱤᱱᱛᱩ ᱟᱛᱳ ᱚᱲᱟᱜ ᱨᱮᱜᱮ ᱛᱟᱦᱮᱸ ᱠᱟᱛᱮᱫ ᱟᱭᱟᱜ ᱡᱤᱭᱚᱱᱮ ᱠᱷᱟᱸᱰᱟᱣ ᱠᱮᱫᱟ᱾ ᱤᱱᱟᱹ ᱯᱚᱨᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱥᱤᱢᱚᱞ ᱫᱚ ᱰᱟᱠᱛᱟᱨ ᱠᱟᱛᱮ ᱡᱚᱠᱷᱚᱱ ᱦᱟᱥᱯᱟᱛᱟᱞ ᱨᱮ ᱠᱟᱹᱢᱤ ᱥᱮ ᱪᱟᱹᱠᱨᱤ ᱧᱟᱢ ᱠᱟᱫᱟᱭ, ᱦᱮᱸ, ᱟᱨ ᱚᱱᱟ ᱞᱮᱠᱟᱛᱮ ᱟᱹᱰᱤ ᱫᱤᱱ ᱦᱚᱸ ᱠᱤᱱᱛᱩ ᱥᱚᱢᱯᱚᱨᱠᱚ ᱵᱟᱝ ᱛᱟᱦᱮᱸ ᱠᱟᱱ ᱛᱟᱹᱠᱤᱱᱟ᱾ ᱢᱤᱫ ᱚᱠᱛᱚ ᱪᱤᱠᱟᱹ ᱡᱚᱠᱷᱚᱱ ᱱᱚᱣᱟ ᱡᱟᱦᱟᱸ ᱥᱚᱱᱟ ᱢᱩᱫᱟᱹᱢ ᱥᱮ ᱥᱚᱱᱟ ᱟᱝᱴᱤ ᱦᱚᱨᱚᱜ ᱦᱚᱴᱚ ᱞᱮᱫᱮ ᱛᱟᱦᱮᱸᱫ, ᱚᱱᱟ ᱫᱚ ᱪᱮᱫ ᱠᱟᱱᱟ ᱡᱮ ᱢᱤᱫ ᱟᱠᱚᱣᱟᱜ ᱚᱸᱰᱮ ᱡᱮ, ᱦᱮᱸ, ᱜᱩᱞᱟᱹᱪᱤ ᱟᱠᱷᱲᱟ ᱨᱮ ᱮᱱᱮᱡ ᱥᱮᱨᱮᱧ ᱚᱠᱛᱚ ᱨᱮ ᱚᱸᱰᱮ ᱮᱠᱷᱚᱱ ᱪᱤᱠᱟᱹ ᱱᱚᱣᱟ ᱫᱩᱞᱟᱹᱲ ᱨᱮᱱᱟᱜ ᱪᱤᱱᱦᱟᱹ ᱢᱮᱱᱫᱚ ᱥᱚᱱᱟ ᱢᱩᱫᱟᱹᱢ ᱥᱮ ᱟᱝᱴᱤ ᱫᱚᱭ ᱥᱚᱨᱚᱞᱟᱭ ᱦᱚᱨᱚᱜ ᱟᱫᱮ ᱛᱟᱦᱮᱸ ᱠᱟᱱᱟ, ᱦᱮᱸ ᱥᱮ᱾ ᱟᱨ ᱱᱤᱛᱚᱜ ᱚᱱᱟ ᱟᱝᱴᱤ ᱦᱚᱸ ᱱᱤᱛᱚᱜ ᱦᱚᱸ ᱠᱤᱱᱛᱩ ᱥᱚᱨᱚᱞᱟᱣᱟᱜ ᱛᱤᱨᱮ ᱪᱤᱠᱟᱹᱜ ᱠᱟᱱᱟ, ᱡᱷᱟᱠ ᱡᱷᱟᱠᱟᱜ ᱠᱟᱱᱟ᱾ ᱡᱮ ᱠᱟᱹᱦᱱᱤ ᱨᱮᱱᱟᱜ ᱢᱩᱪᱟᱹᱫ ᱨᱮ ᱡᱟᱦᱟᱸᱭ ᱫᱟᱨᱚᱜᱟ ᱵᱟᱹᱵᱩ ᱥᱤᱢᱚᱞᱮ ᱠᱩᱞᱤ ᱞᱮᱫᱮᱭᱟ ᱡᱮ ᱟᱢ ᱫᱚ ᱱᱩᱭ ᱫᱚᱢ ᱩᱯᱨᱩᱢᱮᱭᱟ ᱥᱮ ᱱᱩᱭ ᱫᱚ ᱚᱠᱚᱭ ᱠᱟᱱᱟᱭ, ᱩᱱᱨᱮ ᱠᱤᱱᱛᱩ ᱱᱚᱣᱟ ᱠᱟᱛᱷᱟ ᱞᱟᱹᱭ ᱞᱮᱫ ᱛᱟᱦᱮᱸ ᱠᱟᱱᱟᱭ, ᱦᱮᱸ ᱥᱮ᱾ ᱛᱟᱨᱯᱚᱨ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱤᱱᱥᱯᱮᱠᱴᱚᱨ ᱠᱟᱹᱦᱱᱤ ᱨᱮ ᱪᱮᱫ ᱞᱮᱠᱟᱱ ᱟᱥᱚᱜ ᱮᱢᱚᱜ ᱠᱟᱱᱟᱭ᱾ ᱦᱮᱸ, ᱥᱚᱨᱚᱞᱟ ᱡᱮ ᱟᱥᱥᱚᱥᱛᱚ ᱞᱮᱫᱮᱭᱟᱭ, ᱚᱱᱟ ᱠᱟᱛᱷᱟ ᱱᱚᱰᱮ ᱞᱟᱹᱭᱚᱜ ᱠᱟᱱᱟ ᱡᱮ ᱩᱱᱤ ᱥᱮᱠᱥᱚᱱ 325 ᱞᱟᱛᱟᱨ ᱛᱮ, ᱛᱟᱞᱟᱛᱮ, ᱦᱮᱸ ᱥᱮ, ᱢᱤᱫ ᱠᱮᱥ ᱯᱷᱟᱭᱤᱞ ᱟᱨ ᱫᱟᱲᱮᱭ ᱮᱢᱟᱭ ᱠᱟᱱᱟᱭ ᱥᱮ, ᱦᱮᱸ, ᱩᱱᱤ ᱥᱚᱨᱚᱞᱟ ᱟᱹᱛᱩ ᱠᱷᱚᱱ ᱩᱰᱩᱝ ᱠᱮᱫᱮᱭᱟᱭ, ᱩᱱᱤ ᱥᱟᱦᱟ ᱦᱟᱛᱟᱣ ᱠᱮᱭᱟᱭ, ᱩᱱᱤ ᱥᱤᱢᱟᱹᱞ ᱡᱮᱞ ᱛᱮ ᱵᱷᱮᱡᱟᱭᱮᱭᱟᱭ᱾ ᱛᱚ ᱱᱚᱣᱟ ᱫᱚ ᱦᱩᱭᱩᱜ ᱠᱟᱱᱟ ᱡᱟᱦᱟᱸ ᱠᱩᱠᱞᱤ ᱨᱮᱱᱟᱜ ᱥᱚᱡᱷᱮ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱤᱱᱥᱯᱮᱠᱴᱚᱨ ᱫᱟᱨᱚᱜᱟ ᱵᱟᱹᱵᱩᱣᱟᱜ ᱡᱟᱦᱟᱸ ᱵᱟᱭᱟᱱ ᱞᱮᱠᱟᱛᱮ ᱥᱚᱨᱚᱞᱟ ᱠᱷᱚᱱ ᱟᱥᱥᱚᱥᱛᱚᱭᱮ ᱠᱟᱱᱟᱭ, ᱦᱟᱛᱟᱣ ᱠᱟᱛᱮ ᱟᱥᱥᱚᱥᱛᱚᱭᱮ ᱠᱟᱱᱟᱭ ᱡᱮ ᱢᱮᱛᱟᱭ ᱠᱟᱱᱟᱭ ᱡᱮ ᱟᱢ ᱪᱮᱛᱟᱱ ᱨᱮ ᱡᱟᱦᱟᱸ ᱱᱚᱣᱟ ᱱᱟᱦᱟᱪᱟᱨ ᱥᱮ ᱥᱳᱥᱚᱱ ᱦᱩᱭ ᱠᱟᱱᱟ, ᱚᱱᱟ ᱫᱚ ᱠᱤᱱᱛᱩ 325 ᱫᱷᱟᱨᱟᱛᱮ ᱩᱱᱠᱩ ᱡᱟᱦᱟᱸᱭ ᱟᱢ ᱠᱚ ᱱᱚᱝᱠᱟ ᱟᱠᱟᱫ ᱢᱮᱭᱟ ᱩᱱᱠᱩ ᱪᱤᱠᱟᱹ ᱠᱮᱥ ᱯᱷᱟᱭᱤᱞ ᱦᱩᱭᱩᱜᱼᱟ ᱮᱵᱚᱝ ᱩᱱᱠᱩ ᱴᱟᱴᱟᱱᱚᱜᱚᱨ ᱛᱮ, ᱴᱟᱴᱟ ᱦᱟᱭᱠᱳᱨᱴ ᱨᱮ ᱩᱱᱠᱩ ᱡᱮ ᱴᱟᱴᱟ ᱦᱟᱡᱚᱛ ᱨᱮ ᱠᱤᱱᱛᱩ ᱥᱟᱢᱵᱟᱣ ᱠᱚ ᱦᱩᱭᱩᱜᱼᱟ, ᱦᱮᱸ ᱥᱮ᱾ ᱱᱚᱝᱠᱟ ᱢᱮᱱ ᱠᱟᱛᱮᱫ ᱜᱮ ᱥᱚᱨᱚᱞᱟᱣᱟᱜ ᱢᱚᱱᱮ ᱟᱥᱥᱚᱥ ᱥᱮ ᱫᱟᱲᱮᱭ ᱮᱢ ᱠᱟᱣᱫᱮᱭᱟᱭ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱱᱚᱰᱮ ᱡᱟᱦᱟᱸ ᱦᱩᱭᱩᱜ ᱠᱟᱱᱟ ᱡᱮ ᱪᱮᱫ ᱞᱟᱹᱭᱫᱟ ᱡᱮ ᱥᱚᱨᱚᱞᱟᱣᱟᱜ ᱦᱟᱥᱟ ᱨᱮ ᱚᱠᱟ ᱛᱷᱚᱠ ᱚᱠᱟ ᱛᱷᱚᱠ ᱢᱮᱱᱫᱚ ᱟᱭᱤᱱ ᱥᱮ ᱫᱷᱟᱨᱟ ᱡᱟᱹᱨᱤ ᱞᱮᱱ ᱛᱟᱦᱮᱸ ᱠᱟᱱᱟ? 376, 307, 144 ᱮᱵᱚᱝ 341᱾ ᱱᱚᱣᱟ ᱫᱚ ᱦᱩᱭᱩᱜ ᱠᱟᱱᱟ 144 ᱫᱷᱟᱨᱟ, ᱥᱚᱨᱚᱞᱟ ᱡᱟᱦᱟᱸ ᱦᱟᱥᱟ, ᱚᱱᱟ ᱪᱮᱛᱟᱱ ᱨᱮ ᱠᱤᱱᱛᱩ ᱪᱤᱠᱟᱹ 144 ᱫᱷᱟᱨᱟ ᱡᱟᱹᱨᱤ ᱞᱮᱫᱟ, ᱦᱮᱸ ᱥᱮ? ᱚᱱᱟ ᱫᱚ ᱫᱟᱨᱚᱜᱟ ᱵᱟᱹᱵᱩ ᱦᱚᱛᱮᱡ ᱛᱮ 144 ᱫᱷᱟᱨᱟᱭ ᱡᱟᱹᱨᱤ ᱞᱮᱫᱟ, ᱡᱮ ᱡᱟᱛᱮ ᱚᱱᱟ ᱡᱟᱭᱜᱟ ᱫᱚ ᱚᱠᱚᱭ ᱦᱚᱸ ᱟᱞᱚ ᱠᱚ ᱫᱚᱠᱷᱚᱞ ᱫᱟᱲᱮᱭᱟᱜ ᱢᱟ, ᱦᱮᱸ ᱥᱮ? ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱚᱠᱟᱨᱮ ᱤᱱᱥᱯᱮᱠᱴᱚᱨ ᱩᱱᱠᱤᱱ ᱵᱟᱯᱞᱟ ᱞᱟᱹᱜᱤᱫ ᱮ ᱢᱮᱛᱟᱜ ᱠᱤᱱ ᱛᱟᱦᱮᱸ ᱠᱟᱱᱟ, ᱥᱤᱢᱟᱹᱞ ᱟᱨ ᱥᱟᱨᱚᱞᱟ, ᱦᱮᱸ ᱥᱮ? ᱴᱟᱴᱟ ᱠᱳᱨᱴ ᱨᱮ, ᱟᱨ ᱥᱟᱨᱡᱚᱢᱰᱤ ᱨᱮ, ᱯᱩᱞᱤᱥ ᱴᱷᱟᱶ ᱨᱮ ᱵᱟ ᱢᱚᱱᱫᱤᱨ ᱨᱮ᱾ ᱱᱚᱣᱟ ᱫᱚ ᱦᱩᱭᱩᱜ ᱠᱟᱱᱟ ᱴᱟᱴᱟ ᱠᱳᱨᱴ ᱨᱮ ᱵᱟᱯᱞᱟ ᱨᱮᱱᱟᱜ ᱠᱟᱛᱷᱟ ᱱᱚᱰᱮ ᱠᱟᱹᱦᱱᱤ ᱨᱮᱵᱚᱱ ᱵᱟᱰᱟᱭ ᱫᱟᱲᱮᱭᱟᱜ ᱠᱟᱱᱟ, ᱥᱮ ᱥᱚᱨᱚᱞᱟ ᱟᱨ ᱥᱤᱢᱟᱹᱞᱮ ᱢᱮᱛᱟᱜ ᱠᱤᱱ ᱛᱟᱦᱮᱸᱫ, ᱚᱸᱰᱮ ᱟᱹᱵᱤᱱᱟᱜ ᱵᱟᱯᱞᱟ ᱨᱮᱱᱟᱜ ᱵᱚᱱᱫᱳᱵᱚᱥᱛᱟ ᱦᱩᱭᱩᱜᱼᱟ, ᱟᱹᱵᱤᱱ ᱫᱚ ᱚᱸᱰᱮ ᱜᱮ ᱵᱟᱯᱞᱟᱜ ᱵᱤᱱ᱾ ᱤᱱᱟᱹ ᱯᱚᱨᱮ ᱡᱟᱦᱟᱸ ᱠᱟᱹᱦᱱᱤ ᱠᱩᱠᱞᱤ ᱢᱮᱱᱟᱜ ᱟᱠᱟᱫᱟ ᱡᱮ 24 ᱱᱟᱢᱵᱟᱨ ᱨᱮ, ᱦᱮᱸ ᱥᱮ, ᱠᱟᱹᱦᱱᱤ ᱨᱮᱭᱟᱜ ᱢᱩᱪᱟᱹᱫ ᱨᱮ ᱩᱱᱠᱤᱱ ᱚᱠᱟ ᱥᱮᱫ ᱠᱤᱱ ᱪᱟᱞᱟᱣ ᱟᱠᱟᱱᱟ, ᱦᱮᱸ ᱥᱮ? ᱠᱟᱹᱦᱱᱤ ᱨᱮᱭᱟᱜ ᱢᱩᱪᱟᱹᱫ ᱨᱮ ᱡᱮ ᱥᱚᱦᱚᱨ ᱨᱮ, ᱥᱟᱨᱡᱚᱢᱰᱤ ᱟᱹᱛᱩ ᱛᱮ, ᱮᱴᱟᱜ ᱯᱚᱱᱚᱛ ᱨᱮ ᱟᱨ ᱵᱩᱨᱩ ᱠᱚᱨᱮ ᱠᱤᱱ ᱪᱟᱞᱟᱣ ᱮᱱᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱱᱚᱰᱮ ᱵᱚᱱ ᱧᱮᱞ ᱫᱟᱲᱮᱭᱟᱜ ᱠᱟᱱᱟ, ᱴᱤᱠ ᱪᱤᱱᱦᱟᱹ ᱠᱟᱛᱮ ᱢᱮᱱᱟᱜ ᱟᱠᱟᱫᱟ ᱡᱮ ᱥᱟᱨᱡᱚᱢᱰᱤ ᱟᱹᱛᱩ ᱛᱮᱠᱤᱱ ᱪᱟᱞᱟᱣ ᱞᱮᱱᱟ, ᱢᱮᱱᱫᱚ ᱡᱟᱦᱟᱸ ᱫᱚ ᱥᱤᱢᱟᱹᱞ ᱛᱟᱠᱚᱣᱟᱜ ᱟᱹᱛᱩ ᱧᱩᱛᱩᱢ ᱥᱟᱨᱡᱚᱢᱰᱤ, ᱟᱨ ᱚᱸᱰᱮ ᱪᱟᱞᱟᱣ ᱠᱟᱛᱮ ᱟᱹᱠᱤᱱᱟᱜ ᱱᱟᱣᱟ ᱟᱹᱛᱩ ᱥᱳᱞᱳ ᱟᱱᱟ ᱥᱮ ᱢᱚᱬᱮ ᱦᱚᱲ ᱟᱛᱮᱫ ᱟᱹᱠᱤᱱ ᱡᱟᱦᱟᱸ ᱟᱵᱚᱣᱟᱜ ᱥᱟᱶᱛᱟ ᱥᱮ ᱥᱚᱢᱟᱡᱽ ᱟᱹᱨᱤ ᱞᱮᱠᱟᱛᱮ ᱟᱹᱠᱤᱱ ᱛᱨᱤ ᱯᱩᱨᱩᱥ ᱨᱮᱱᱟᱜ ᱡᱟᱦᱟᱸ ᱪᱷᱟᱲᱯᱚᱛᱨᱚ ᱥᱮ ᱢᱟᱹᱱ ᱢᱮᱱᱫᱚ ᱵᱟᱯᱞᱟ ᱠᱟᱛᱮᱫ ᱩᱱᱠᱤᱱ ᱚᱸᱰᱮ ᱡᱤᱭᱚᱱ ᱠᱷᱟᱸᱰᱟᱣ ᱠᱤᱱ ᱮᱛᱚᱦᱚᱵ ᱟᱠᱟᱫᱟ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱠᱟᱹᱦᱱᱤ ᱨᱮᱭᱟᱜ ᱢᱩᱞ ᱛᱷᱤᱢ ᱫᱚ ᱪᱮᱫ ᱠᱟᱱᱟ, ᱦᱮᱸ ᱥᱮ᱾ ᱠᱟᱹᱦᱱᱤ ᱨᱮᱱᱟᱜ ᱢᱩᱞ ᱛᱷᱤᱢ ᱫᱚ ᱥᱮ ᱵᱤᱥᱚᱭ ᱵᱚᱥᱛᱩ ᱵᱚᱱ ᱪᱮᱫ ᱤᱫᱤ ᱠᱟᱛᱮᱫ ᱥᱮ ᱪᱮᱫ ᱥᱟᱛᱟᱢ ᱤᱫᱤ ᱠᱟᱛᱮᱫ ᱱᱚᱣᱟ ᱠᱟᱹᱦᱱᱤ ᱫᱚ ᱠᱟᱹᱦᱱᱤᱠᱟᱨ ᱢᱮᱱᱫᱚ ᱠᱮ.ᱥᱤ. ᱴᱩᱰᱩ ᱜᱚᱢᱠᱮ ᱱᱚᱣᱟ ᱠᱟᱹᱦᱱᱤ ᱜᱟᱵᱟᱱ ᱟᱠᱟᱫᱟ᱾ ᱚᱸᱰᱮ ᱫᱚ ᱵᱷᱩᱛ ᱠᱷᱚᱱ ᱵᱚᱛᱚᱨ, ᱨᱟᱡᱽᱱᱤᱛᱤ, ᱛᱤᱨᱞᱟᱹ ᱠᱚᱣᱟᱜ ᱟᱹᱭᱫᱟᱹᱨ ᱟᱨ ᱥᱟᱶᱛᱟ ᱥᱚᱫᱚᱨ ᱟᱨ ᱪᱟᱥ ᱠᱟᱹᱢᱤ᱾ ᱦᱮᱸ ᱥᱮ, ᱱᱚᱣᱟ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱛᱤᱨᱞᱟᱹ ᱠᱚᱣᱟᱜ ᱟᱹᱭᱫᱟᱹᱨ ᱟᱨ ᱥᱟᱶᱛᱟ ᱨᱮᱱᱟᱜ ᱡᱟᱦᱟᱸ ᱵᱟᱹᱲᱤᱡ ᱠᱟᱹᱢᱤ ᱠᱚ ᱥᱮ ᱥᱟᱶᱛᱟ ᱨᱮ ᱚᱠᱟ ᱞᱮᱠᱟ ᱜᱷᱚᱴᱚᱱᱟ ᱠᱚ ᱜᱷᱚᱴᱟᱜ ᱠᱟᱱᱟ, ᱚᱱᱟ ᱨᱮᱱᱟᱜ ᱡᱟᱦᱟᱸ ᱫᱚ ᱵᱟᱥᱛᱚᱵ ᱪᱤᱛᱟᱹᱨ ᱩᱫᱩᱜ ᱥᱚᱫᱚᱨ᱾ ᱦᱮᱸ ᱥᱮ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱦᱮᱸ ᱥᱮ, ᱤᱱᱟᱹ ᱯᱚᱨᱚᱵᱚᱨᱛᱤ ᱡᱟᱦᱟᱸ ᱠᱩᱠᱞᱤ ᱢᱮᱱᱟᱜ ᱟᱠᱟᱫᱟ, ᱠᱟᱹᱦᱱᱤ ᱨᱮ ᱠᱩᱲᱤᱫ ᱪᱮᱬᱮ ᱪᱮᱫ ᱪᱤᱱᱦᱟᱹ ᱵᱮᱵᱚᱦᱟᱨ ᱟᱠᱟᱫᱮᱭᱟᱭ ᱠᱟᱹᱦᱱᱤᱠᱟᱨ ᱱᱚᱰᱮ? ᱱᱚᱰᱮ ᱞᱟᱹᱭᱫᱟᱭ ᱫᱟᱲᱮ, ᱜᱚᱡ ᱟᱨ ᱯᱷᱩᱨᱜᱟᱹᱞ ᱟᱨ ᱯᱟᱨᱟᱝᱜᱚᱛ, ᱥᱮ ᱫᱩᱠ, ᱱᱚᱣᱟ ᱫᱚ ᱠᱤᱱᱛᱩ ᱯᱷᱩᱨᱜᱟᱹᱞ ᱟᱨ ᱯᱟᱨᱟᱝᱜᱚᱛ ᱧᱟᱢ ᱨᱮᱱᱟᱜ ᱪᱤᱱᱦᱟᱹ ᱞᱮᱠᱟᱛᱮ ᱱᱚᱰᱮ ᱠᱟᱹᱦᱱᱤᱠᱟᱨ ᱱᱚᱣᱟ ᱠᱟᱹᱦᱱᱤ ᱨᱮ ᱠᱩᱲᱤᱫ ᱟᱜ ᱡᱟᱦᱟᱸ ᱛᱩᱠᱟᱹ ᱨᱟᱹᱯᱩᱫ ᱠᱟᱛᱮ ᱩᱰᱟᱹᱣ ᱨᱮᱱᱟᱜ ᱡᱟᱦᱟᱸ ᱠᱟᱛᱷᱟ, ᱟᱨ ᱱᱚᱰᱮ ᱞᱟᱹᱭ ᱥᱚᱫᱚᱨᱚᱜ ᱠᱟᱱᱟ, ᱥᱮ ᱱᱚᱣᱟ ᱜᱷᱚᱴᱚᱱᱟ ᱥᱮ ᱪᱤᱛᱟᱹᱨ ᱧᱮᱞ ᱛᱟᱞᱟᱛᱮ ᱟᱵᱚ ᱱᱚᱣᱟ ᱵᱚᱱ ᱵᱟᱰᱟᱭ ᱫᱟᱲᱮᱭᱟᱜ ᱠᱟᱱᱟ, ᱦᱮᱸᱥᱮ᱾ ᱤᱱᱟᱹ ᱯᱚᱨᱚᱵᱚᱨᱛᱤ ᱨᱮ ᱡᱟᱦᱟᱸ ᱠᱩᱠᱞᱤ ᱢᱮᱱᱟᱜ ᱟᱠᱟᱫᱟ, ᱢᱮᱱᱫᱚ 27 ᱱᱟᱢᱵᱟᱨ ᱠᱩᱠᱞᱤ, ᱡᱮ ᱢᱤᱫ ᱵᱤᱛᱟᱹ ᱦᱟᱥᱟ, ᱱᱚᱰᱮ ᱵᱤᱛᱟᱹ ᱨᱮᱭᱟᱜ ᱢᱟᱱᱮᱫ ᱫᱚ ᱪᱮᱫ ᱠᱟᱱᱟ? ᱵᱤᱜᱷᱟᱹ, ᱦᱮᱸ, ᱡᱟᱸᱜᱟ, ᱠᱟᱴᱷᱟ ᱵᱟ ᱮᱠᱟᱨ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱱᱚᱰᱮ ᱵᱚᱱ ᱧᱮᱞ ᱫᱟᱲᱮᱭᱟᱜ ᱠᱟᱱᱟ, ᱢᱤᱫ ᱵᱤᱛᱟᱹ ᱦᱟᱥᱟ ᱫᱚ ᱢᱮᱱᱫᱚ 1 ᱵᱤᱜᱷᱟᱹ ᱨᱮᱱᱟᱜ ᱠᱟᱛᱷᱟ ᱢᱮᱱᱫᱚ ᱢᱮᱱᱮᱫ ᱞᱮᱠᱟᱛᱮ ᱱᱚᱰᱮ ᱵᱮᱵᱚᱦᱟᱨ ᱟᱠᱟᱱᱟ, ᱦᱮᱸᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, 28 ᱱᱟᱢᱵᱟᱨ ᱠᱩᱠᱞᱤ, ᱡᱮ ᱥᱚᱨᱚᱞᱟᱣᱟᱜ ᱡᱤᱭᱚᱱ ᱨᱮ ᱡᱟᱱᱟᱢ ᱠᱷᱚᱱ ᱢᱟᱲᱟᱝ ᱮᱴᱠᱮᱴᱚᱬᱮ ᱪᱮᱫ ᱛᱟᱦᱮᱸ ᱠᱟᱱ ᱛᱟᱭᱟ, ᱦᱮᱸᱥᱮ᱾ ᱱᱚᱰᱮ ᱞᱮᱫᱟᱭ ᱚᱨᱮᱡ, ᱢᱮᱱᱫᱚ ᱵᱷᱟᱭᱟᱛ ᱠᱚᱣᱟᱜ ᱞᱟᱞᱚᱪ, ᱵᱟᱝ ᱵᱟᱯᱞᱟ ᱦᱩᱭᱩᱜ ᱠᱟᱱᱛᱮ, ᱟᱨ ᱡᱟᱦᱟᱸ ᱫᱚ ᱫᱩᱞᱟᱹᱲᱤᱭᱟᱹ ᱟᱫ ᱠᱟᱛᱮ, ᱦᱮᱸᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱱᱚᱣᱟᱴᱟᱜ, ᱡᱮ ᱵᱷᱟᱭᱟᱛ ᱠᱚᱣᱟᱜ ᱞᱟᱞᱚᱪ ᱠᱷᱟᱹᱛᱤᱨ ᱛᱮ ᱥᱚᱨᱚᱞᱟᱣᱟᱜ ᱡᱤᱭᱚᱱ ᱨᱮ ᱡᱟᱦᱟᱸ ᱫᱚ ᱮᱴᱠᱮᱴᱚᱬᱮ ᱦᱩᱭ ᱟᱠᱟᱱ ᱛᱟᱭᱟ ᱥᱮ ᱟᱨ ᱜᱷᱚᱴᱚᱱᱟ ᱛᱟᱞᱟᱛᱮ ᱡᱟᱦᱟᱸ ᱵᱚᱱ ᱵᱟᱰᱟᱭ ᱫᱟᱲᱮᱭᱟᱜ ᱠᱟᱱᱟ, ᱥᱮ ᱚᱱᱟᱜᱮ ᱠᱤᱱᱛᱩ ᱥᱚᱨᱚᱞᱟᱣᱟᱜ ᱡᱤᱭᱚᱱ ᱨᱮ ᱠᱤᱱᱛᱩ ᱢᱟᱨᱟᱝ ᱮᱴᱠᱮᱴᱚᱬᱮ ᱥᱮ ᱯᱨᱚᱛᱤᱵᱚᱱᱫᱷᱚᱠᱚᱛᱟ ᱥᱮ ᱱᱟᱯᱟᱭ ᱛᱮ ᱡᱤᱭᱚᱱ ᱠᱷᱟᱸᱰᱟᱣ ᱨᱮ ᱡᱟᱦᱟᱸ ᱫᱚ ᱚᱥᱩᱵᱤᱫᱷᱟ ᱥᱮ ᱮᱴᱠᱮᱴᱚᱬᱮ ᱦᱩᱭᱩᱜ ᱠᱟᱱ ᱛᱟᱦᱮᱸ ᱠᱟᱱ ᱛᱟᱭᱟ, ᱦᱮᱸᱥᱮ᱾ ᱱᱚᱣᱟ ᱜᱮ ᱠᱤᱱᱛᱩ ᱢᱟᱨᱟᱝ ᱮᱴᱠᱮᱴᱚᱬᱮ ᱦᱩᱭ ᱞᱮᱱ ᱛᱟᱭᱟ᱾ ᱛᱟᱨᱯᱚᱨᱮ ᱦᱩᱭᱩᱜ ᱠᱟᱱᱟ ᱞᱟᱞᱚᱪ ᱵᱟ ᱞᱟᱞᱚᱪ ᱦᱚᱲᱢᱚ ᱨᱮ ᱨᱩᱣᱟᱹ ᱯᱟᱥᱱᱟᱣ ᱮᱫᱟᱭ, ᱦᱮᱸᱥᱮ᱾ ᱨᱩᱣᱟᱹ ᱯᱟᱥᱱᱟᱣ ᱮᱫᱟᱭ, ᱱᱚᱣᱟ ᱫᱚ ᱪᱮᱫ ᱞᱮᱠᱟᱱ ᱠᱟᱛᱷᱟ ᱠᱟᱱᱟ? ᱦᱟᱦᱟᱲᱟ ᱵᱟ ᱢᱮᱴᱟᱯᱷᱚᱨᱤᱠᱟᱞ ᱵᱟ ᱥᱤᱢᱵᱚᱞᱤᱠ, ᱢᱮᱱᱫᱚ ᱪᱤᱛᱟᱹᱨ ᱟᱱᱟᱜ ᱥᱮ ᱡᱟᱦᱟᱸ ᱫᱚ ᱢᱤᱫᱴᱟᱝ ᱥᱚᱝᱠᱮᱛ ᱥᱮ ᱥᱟᱝᱠᱮᱛᱤᱠ ᱵᱟ ᱥᱤᱢᱵᱚᱞᱤᱠ, ᱱᱚᱰᱮ ᱡᱟᱦᱟᱸ ᱠᱟᱛᱷᱟᱭ ᱞᱟᱹᱭᱮᱫ ᱠᱟᱱᱟ, ᱚᱱᱟ ᱠᱟᱛᱷᱟ, ᱦᱮᱸᱥᱮ᱾ ᱡᱟᱦᱟᱸ ᱫᱚ ᱱᱚᱰᱮ ᱢᱤᱫᱴᱟᱝ ᱥᱤᱢᱟᱹᱞ ᱟᱹᱰᱤ ᱢᱟᱨᱟᱝ ᱥᱮ ᱫᱟᱢᱤ ᱠᱟᱛᱷᱟᱭ ᱢᱮᱱ ᱠᱟᱫᱟ, ᱡᱮ ᱡᱟᱦᱟᱸ ᱫᱚ ᱦᱩᱭᱩᱜ ᱠᱟᱱᱟ ᱪᱮᱫ ᱠᱟᱱᱟᱜ ᱠᱟᱛᱷᱟ ᱠᱟᱱᱟ, ᱡᱮ ᱚᱱᱟ ᱫᱚ ᱱᱚᱝᱠᱟᱱᱟᱜ ᱠᱟᱛᱷᱟ ᱠᱟᱱᱟ, ᱡᱟᱦᱟᱸ ᱫᱚ ᱪᱮᱫ ᱞᱟᱹᱭᱫᱟᱭ, ᱡᱮ ᱦᱚᱲᱢᱚ ᱨᱩᱣᱟᱹ ᱦᱟᱹᱥᱩ ᱡᱩᱫᱤ ᱦᱚᱲᱢᱚ ᱨᱮ ᱦᱩᱭᱩᱜᱼᱟ, ᱚᱱᱟ ᱫᱚ ᱜᱚᱴᱟ ᱜᱚᱴᱟ ᱦᱚᱲᱢᱚ ᱯᱟᱥᱱᱟᱣ ᱠᱟᱛᱮ ᱡᱮᱢᱚᱱ ᱦᱚᱲᱢᱚᱭ ᱫᱩᱨᱵᱚᱞᱟ, ᱴᱷᱤᱠ ᱚᱱᱠᱟ ᱜᱮ ᱡᱮ ᱢᱩᱨᱩᱠᱷ ᱨᱮᱱᱟᱜ ᱡᱟᱦᱟᱸ ᱟᱡᱟᱨ, ᱚᱱᱟ ᱡᱩᱫᱤ ᱢᱤᱫ ᱫᱷᱟᱣ ᱞᱟᱜᱟᱜᱼᱟ, ᱛᱚ ᱠᱤᱱᱛᱩ ᱚᱱᱟ ᱫᱚ ᱠᱤᱱᱛᱩ ᱜᱚᱴᱟ ᱫᱷᱟᱹᱨᱛᱤ ᱠᱤᱱᱛᱩ ᱥᱮᱸᱜᱮᱞᱮ ᱞᱟᱜᱟᱣ ᱫᱟᱲᱮᱭᱟᱜᱼᱟ ᱥᱮ, ᱦᱮᱸ, ᱫᱷᱚᱨᱟᱣ ᱫᱟᱲᱮᱭᱟᱜᱼᱟᱭ᱾ ᱛᱚ ᱱᱚᱝᱠᱟᱱᱟᱜ ᱠᱟᱛᱷᱟ ᱱᱚᱣᱟ ᱡᱟᱦᱟᱸ ᱫᱚ ᱢᱤᱫᱴᱟᱝ ᱤᱢᱯᱚᱨᱴᱮᱱᱴ ᱮᱵᱚᱝ ᱟᱱᱰᱟᱨᱞᱟᱭᱤᱱ ᱱᱚᱣᱟ ᱠᱟᱹᱦᱱᱤ ᱠᱷᱚᱱᱟᱜ, ᱦᱮᱸ ᱥᱮ, ᱱᱚᱣᱟ ᱠᱟᱛᱷᱟ ᱫᱚ ᱚᱠᱚᱭᱮ ᱢᱮᱱ ᱠᱟᱫᱟ ᱟᱨ ᱪᱮᱫᱟᱜ ᱮ ᱢᱮᱱ ᱠᱟᱫᱟ᱾ ᱛᱚ ᱱᱚᱣᱟ ᱨᱮᱱᱟᱜ ᱡᱩᱫᱤ ᱠᱟᱛᱷᱟ ᱵᱚᱱ ᱵᱤᱪᱟᱹᱨᱟ, ᱠᱤᱱᱛᱩ ᱟᱹᱰᱤ ᱢᱟᱨᱟᱝ ᱱᱚᱣᱟ ᱨᱮᱱᱟᱜ ᱵᱮᱠᱠᱷᱟ ᱥᱮ ᱵᱤᱥᱞᱮᱥᱚᱱ ᱦᱩᱭᱩᱜᱼᱟ᱾ ᱤᱱᱟᱹ ᱯᱚᱨᱮ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ, ᱢᱩᱪᱟᱹᱫ ᱠᱟᱹᱦᱱᱤ ᱡᱟᱦᱟᱸ ᱢᱮᱱᱟᱜ ᱟᱠᱟᱫᱟ, ᱡᱮ ᱠᱟᱹᱦᱱᱤ ᱨᱮ ᱥᱟᱶᱛᱟ ᱨᱮᱭᱟᱜ ᱚᱠᱟ ᱮᱴᱠᱮᱴᱚᱬᱮ ᱠᱮᱴᱮᱡ ᱛᱮ ᱞᱟᱹᱭ ᱟᱠᱟᱱᱟ ᱱᱚᱣᱟ ᱠᱟᱹᱦᱱᱤ ᱛᱟᱞᱟᱛᱮ, ᱦᱮᱸ ᱥᱮ᱾ ᱥᱮᱪᱮᱫ ᱨᱮᱭᱟᱜ ᱠᱚᱢ, ᱛᱤᱨᱞᱟᱹ ᱠᱚᱣᱟᱜ ᱥᱚᱢᱯᱚᱛᱛᱤ ᱟᱹᱭᱫᱟᱹᱨ ᱦᱚᱨᱚᱱ, ᱡᱟᱨ ᱥᱚᱦᱚᱨᱤᱠᱟᱨ ᱟᱨ ᱫᱩᱞᱟᱹᱲ ᱨᱮᱭᱟᱜ ᱵᱤᱨᱳᱫᱷ, ᱦᱮᱸ ᱥᱮ᱾ ᱛᱚ ᱱᱚᱣᱟ ᱞᱮᱠᱟᱛᱮ ᱱᱚᱰᱮ ᱢᱩᱪᱟᱹᱫ ᱡᱟᱦᱟᱸ ᱠᱟᱹᱦᱱᱤ ᱠᱟᱱᱟ, ᱱᱚᱰᱮ 30 ᱜᱚᱴᱟᱝ, 30 ᱜᱚᱴᱟᱝ ᱠᱩᱠᱞᱤ ᱵᱚᱱ ᱜᱟᱞᱢᱟᱨᱟᱣ ᱠᱮᱫᱟ ᱥᱮ ᱵᱚᱱ ᱵᱟᱰᱟᱭ ᱠᱮᱫᱟ᱾ ᱱᱤᱭᱟᱹ ᱯᱚᱨᱮ ᱟᱭᱢᱟ ᱠᱩᱠᱞᱤ ᱦᱚᱸ ᱢᱮᱱᱟᱜ ᱟᱠᱟᱫ ᱜᱮᱭᱟ, SAQ, ᱦᱮᱸ, MCQ ᱢᱮᱱᱟᱜ ᱟᱠᱟᱫ ᱜᱮᱭᱟ, ᱵᱟ ᱞᱚᱝ ᱡᱟᱦᱟᱸ ᱠᱩᱠᱞᱤ ᱛᱮᱞᱟ ᱟᱠᱷᱲᱟ, ᱦᱮᱸ, ᱞᱚᱝ ᱡᱟᱦᱟᱸ, ᱞᱚᱝ ᱢᱮᱱᱫᱚ ᱞᱚᱝ ᱠᱚᱥᱪᱮᱱ ᱮᱱᱥᱟᱨ ᱡᱟᱦᱟᱸ, ᱚᱱᱟ ᱦᱚᱸ ᱢᱮᱱᱟᱜ ᱟᱠᱟᱫᱟ᱾ ᱛᱚ ᱱᱚᱣᱟ ᱫᱚ ᱞᱚᱝ ᱠᱚᱥᱪᱮᱱ ᱮᱱᱥᱟᱨ ᱫᱚ ᱠᱤᱱᱛᱩ ᱵᱟᱵᱚᱱ ᱜᱟᱞᱢᱟᱨᱟᱣᱟ ᱥᱮ ᱵᱟᱵᱚᱱ ᱯᱟᱲᱟᱜᱼᱟ᱾ ᱛᱚ ᱟᱵᱚᱣᱟᱜ ᱡᱟᱦᱟᱸ ᱥᱟᱛᱟᱢ ᱠᱟᱱᱟ ᱡᱮ MCQ ᱠᱩᱠᱞᱤ ᱛᱮᱞᱟ, ᱡᱟᱦᱟᱸ ᱫᱚ ᱵᱤᱱᱤᱰ ᱞᱟᱹᱜᱤᱫ WBSSC ᱮᱵᱚᱝ JSSC ᱞᱟᱹᱜᱤᱫ ᱡᱟᱦᱟᱸ ᱯᱨᱤᱯᱟᱨᱮᱥᱚᱱ, ᱚᱱᱟ ᱞᱟᱹᱜᱤᱫ ᱛᱮ ᱠᱩᱠᱞᱤ ᱵᱚᱱ ᱯᱟᱲᱟᱜ ᱠᱟᱱᱟ᱾ ᱱᱚᱰᱮ ᱢᱤᱫᱴᱟᱝ ᱞᱟᱹᱭ ᱫᱚᱦᱚ ᱦᱩᱭᱩᱜ ᱠᱟᱱᱟ, ᱡᱟᱦᱟᱸᱭ ᱡᱩᱫᱤ ᱜᱨᱮᱡᱩᱭᱮᱥᱚᱱ ᱥᱮ PG ᱞᱮᱵᱮᱞ ᱨᱮ ᱡᱟᱦᱟᱸᱭ ᱜᱮᱯᱮ ᱯᱟᱲᱦᱟᱜ ᱠᱟᱱᱟ, ᱡᱟᱦᱟᱸ ᱤᱭᱩᱱᱤᱵᱷᱟᱨᱥᱤᱴᱤ ᱨᱮᱱ ᱜᱮ, ᱥᱟᱱᱛᱟᱞᱤ ᱥᱟᱵᱡᱮᱠᱴ ᱤᱫᱤ ᱠᱟᱛᱮ ᱡᱩᱫᱤ ᱯᱚᱨᱚᱵᱚᱨᱛᱤ ᱠᱷᱮᱛᱨᱮ, ᱱᱚᱣᱟ ᱫᱚ ᱞᱟᱦᱟ ᱨᱮᱦᱚᱸ ᱢᱤᱫᱴᱟᱝ ᱵᱷᱤᱰᱤᱭᱳ ᱛᱟᱞᱟ ᱞᱟᱹᱭ ᱦᱩᱭ ᱞᱮᱱᱟ, ᱡᱮ ᱱᱚᱝᱠᱟᱱ ᱡᱟᱦᱟᱸ ᱯᱟᱹᱴᱷᱩᱣᱟᱹ ᱢᱮᱱᱟᱜ ᱟᱠᱟᱫ ᱯᱮᱭᱟ, ᱟᱯᱮ ᱦᱚᱸ ᱠᱤᱱᱛᱩ ᱱᱚᱣᱟ ᱱᱟᱢᱵᱟᱨ ᱨᱮᱯᱮ ᱡᱳᱜᱟᱡᱳᱜᱽ ᱫᱟᱲᱮᱭᱟᱜᱼᱟ᱾ ᱮᱵᱚᱝ ᱯᱚᱨᱚᱵᱚᱨᱛᱤ ᱠᱷᱮᱛᱨᱮ ᱱᱤᱛᱚᱜ ᱡᱟᱦᱟᱸ ᱢᱮᱱᱫᱚ ᱳᱭᱮᱥᱴ ᱵᱮᱝᱜᱚᱞ ᱨᱮ ᱡᱩᱫᱤ ᱵᱚᱱ ᱞᱟᱹᱭᱟ ᱡᱮ ᱠᱚᱞᱮᱡᱽ ᱨᱮ ᱱᱟᱣᱟ ᱮᱰᱢᱤᱥᱚᱱ ᱦᱩᱭᱩᱜ ᱠᱟᱱᱟ, ᱦᱮᱸ ᱥᱮ, ᱠᱚᱞᱮᱡᱽ ᱨᱮ ᱱᱟᱣᱟ ᱮᱰᱢᱤᱥᱚᱱ ᱦᱩᱭᱩᱜ ᱠᱟᱱᱟ, ᱡᱟᱦᱟᱸ ᱫᱚ ᱦᱮᱸ ᱥᱮ, ᱮᱰᱢᱤᱥᱚᱱᱚᱜ ᱠᱟᱱᱟ ᱯᱮ ᱡᱟᱦᱟᱸᱭ ᱱᱟᱣᱟ ᱯᱟᱹᱴᱷᱩᱣᱟᱹ ᱥᱮ ᱢᱟᱹᱭ ᱵᱟᱹᱵᱩ ᱛᱟᱠᱚ, ᱩᱱᱠᱩ ᱴᱷᱮᱱ ᱱᱚᱣᱟ ᱟᱨᱫᱟᱥ ᱫᱚ ᱦᱩᱭᱩᱜ ᱠᱟᱱᱟ ᱡᱮ ᱟᱯᱮ ᱡᱩᱫᱤ ᱱᱚᱝᱠᱟᱱᱟᱜ ᱞᱟᱭᱤᱵᱷ ᱠᱞᱟᱥ ᱯᱮ ᱠᱚᱨᱟᱣᱟ ᱥᱮ ᱯᱚᱨᱚᱵᱚᱨᱛᱤ ᱠᱷᱮᱛᱨᱮ ᱟᱯᱮ ᱡᱩᱫᱤ ᱚᱱᱠᱟᱱᱟᱜ ᱯᱮᱰ ᱠᱳᱨᱥ ᱥᱮ ᱯᱮ ᱱᱳᱴᱥ ᱠᱚᱯᱮ ᱦᱟᱛᱟᱣᱟ, ᱮᱸᱰᱮᱠᱷᱟᱱ ᱱᱚᱣᱟ ᱱᱟᱢᱵᱟᱨ ᱨᱮ ᱡᱳᱜᱟᱡᱳᱜᱽ ᱛᱟᱵᱚᱱ ᱯᱮ, 8637890368᱾ ᱦᱮᱸ ᱥᱮ, ᱱᱚᱣᱟ ᱱᱟᱢᱵᱟᱨ ᱦᱳᱣᱟᱴᱥᱮᱯ ᱱᱟᱢᱵᱟᱨ ᱠᱟᱱᱟ, ᱱᱚᱣᱟ ᱨᱮ ᱢᱮᱥᱮᱡᱽ ᱠᱟᱛᱮ ᱞᱟᱹᱭ ᱛᱟᱵᱚᱱ ᱯᱮ ᱡᱮ ᱡᱟᱦᱟᱸᱭ ᱱᱟᱣᱟ ᱯᱮ ᱯᱟᱲᱦᱟᱜ ᱠᱟᱱᱟ, ᱡᱮ ᱥᱟᱱᱛᱟᱞᱤ ᱛᱮ ᱚᱱᱟᱨᱥ ᱥᱮ ᱯᱟᱥ ᱨᱮ ᱡᱟᱦᱟᱸᱭ ᱯᱮ ᱫᱚᱦᱚᱭᱮᱫ ᱠᱟᱱᱟ, ᱛᱚ ᱡᱟᱦᱟᱸ ᱫᱚ ᱱᱮᱛᱟᱨ ᱡᱮ ᱧᱮᱞᱚᱜ ᱠᱟᱱᱟ ᱡᱮ ᱟᱵᱚ ᱥᱟᱱᱛᱟᱞᱤ ᱛᱮ ᱡᱟᱦᱟᱸᱭ ᱠᱚ ᱚᱞᱚᱜ ᱯᱟᱲᱦᱟᱜ ᱠᱟᱱᱟ, ᱩᱱᱠᱩ ᱞᱟᱹᱜᱤᱫ ᱛᱮ ᱡᱟᱦᱟᱸ ᱫᱚ ᱱᱳᱴᱥ ᱮᱵᱚᱝ ᱚᱱᱠᱟᱱᱟᱜ ᱥᱴᱟᱰᱤ ᱢᱮᱴᱮᱨᱤᱭᱟᱞᱥ ᱵᱟᱝ ᱯᱮ ᱧᱟᱢᱮᱫ ᱠᱟᱱᱟ, ᱛᱚ ᱱᱚᱣᱟ ᱱᱟᱢᱵᱟᱨ ᱠᱚᱞ ᱠᱟᱛᱮ ᱡᱳᱜᱟᱡᱳᱜᱽ ᱛᱟᱵᱚᱱ ᱯᱮ ᱮᱵᱚᱝ ᱟᱯᱮ ᱞᱟᱹᱜᱤᱫ ᱛᱮ ᱱᱚᱝᱠᱟᱱᱟᱜ ᱱᱳᱴᱥ ᱦᱚᱸ ᱢᱮᱱᱟᱜ ᱟᱠᱟᱫᱟ, first semester, second semester, third semester, fourth semester. ᱦᱮᱸ, ᱱᱚᱝᱠᱟᱱᱟᱜ ᱠᱳᱨᱥ ᱡᱩᱫᱤ ᱟᱯᱮ ᱯᱮ ᱠᱚᱨᱟᱣᱟ ᱥᱮ ᱯᱟᱲᱦᱟᱜ ᱟᱯᱮ, ᱟᱯᱮ ᱠᱤᱱᱛᱩ ᱱᱚᱣᱟ ᱱᱟᱢᱵᱟᱨ ᱨᱮ ᱦᱳᱣᱟᱴᱥᱮᱯ ᱠᱟᱛᱮ ᱡᱳᱜᱟᱡᱳᱜᱽ ᱛᱟᱵᱚᱱ ᱯᱮ, ᱦᱮᱸ ᱥᱮ᱾ ᱟᱨ ᱡᱟᱦᱟᱸ ᱚᱱᱟ ᱞᱟᱹᱭ ᱦᱩᱭᱱᱟ ᱡᱮ ᱡᱟᱦᱟᱸᱭ ᱠᱚ ᱮᱠᱷᱚᱱᱳ ᱠᱳᱨᱥ ᱯᱮᱰ ᱥᱮ ᱥᱴᱟᱰᱤ ᱢᱮᱴᱮᱨᱤᱭᱟᱞᱥ ᱯᱮ ᱦᱟᱛᱟᱣᱟ, JSSC ᱦᱩᱭᱩᱜ ᱟᱨ WBSSC ᱦᱩᱭᱩᱜ, ᱦᱮᱸ, JSSC ᱟᱨ ᱵᱟ WBSSC ᱵᱤᱱᱤᱰ ᱨᱮ ᱡᱟᱦᱟᱸᱭ ᱵᱤᱱᱤᱰ ᱞᱟᱹᱜᱤᱫ ᱯᱮ ᱥᱟᱹᱛ ᱥᱟᱯᱲᱟᱜ ᱠᱟᱱᱟ, ᱛᱚ ᱩᱱᱠᱩ ᱞᱟᱹᱜᱤᱫ ᱡᱟᱦᱟᱸ ᱱᱚᱰᱮ ᱯᱮᱰ ᱠᱳᱨᱥ ᱮᱵᱚᱝ ᱥᱴᱟᱰᱤ ᱢᱮᱴᱮᱨᱤᱭᱟᱞᱥ ᱡᱟᱦᱟᱸ ᱞᱮ ᱮᱢᱚᱜ ᱠᱟᱱᱟ ᱱᱚᱣᱟ ᱤᱭᱩᱴᱩᱵᱽ ᱪᱮᱱᱮᱞ, ᱛᱚ ᱱᱚᱣᱟ ᱞᱟᱹᱜᱤᱫ ᱛᱮ ᱟᱯᱮ ᱡᱳᱜᱟᱡᱳᱜᱽ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱠᱞᱟᱥ ᱱᱚᱰᱮ ᱜᱮ ᱢᱩᱪᱟᱹᱫ ᱮᱱᱟ᱾ ᱟᱨᱚ ᱜᱟᱯᱟ ᱥᱮ ᱟᱨ ᱢᱤᱫᱴᱟᱝ ᱵᱷᱤᱰᱤᱭᱳ ᱦᱚᱭᱛᱳ ᱡᱟᱦᱟᱸ ᱛᱤ ᱨᱮᱜᱮ ᱵᱟᱝ ᱟᱹᱭᱩᱵ ᱵᱮᱲᱟ ᱛᱚ ᱟᱹᱜᱩ ᱦᱩᱭᱩᱜᱼᱟ᱾ ᱚᱱᱟ ᱠᱤᱱᱛᱩ ᱱᱚᱣᱟ ᱞᱟᱭᱤᱵᱷ ᱠᱞᱟᱥ ᱨᱮ ᱡᱚᱭᱮᱱᱚᱜ ᱛᱟᱵᱚᱱ ᱯᱮ᱾ ᱥᱮ ᱩᱱᱫᱚ ᱢᱤᱫᱴᱟᱝ ᱱᱟᱣᱟ ᱴᱚᱯᱤᱠ ᱥᱮ ᱮᱴᱟᱜ ᱠᱟᱹᱦᱱᱤ ᱨᱮᱱᱟᱜ ᱡᱟᱦᱟᱸ MCQ ᱠᱩᱠᱞᱤ ᱛᱮᱞᱟ ᱟᱠᱷᱲᱟ, ᱚᱱᱟ ᱵᱚᱱ ᱜᱟᱞᱢᱟᱨᱟᱣᱟ, ᱦᱮᱸ ᱥᱮ᱾ ᱢᱟ ᱮᱱᱠᱷᱟᱱ ᱱᱤᱛᱚᱜ ᱞᱮᱠᱟ ᱫᱚ ᱱᱚᱰᱮ ᱜᱮ ᱱᱚᱣᱟ ᱞᱟᱭᱤᱵᱷ ᱠᱞᱟᱥ ᱫᱚ ᱢᱩᱪᱟᱹᱫ ᱦᱩᱭᱩᱜ ᱠᱟᱱᱟ᱾ ᱟᱨ ᱥᱟᱵᱥᱠᱨᱟᱭᱤᱵ ᱟᱨ ᱥᱮᱭᱟᱨ, ᱞᱟᱭᱤᱠ, ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱡᱮ